ᱥᱟᱹᱨᱤᱜᱮ ᱱᱟᱦᱟᱜ ᱠᱩᱲᱤ ᱦᱚᱯᱚᱱᱟᱜ ᱢᱚᱱᱮ ᱚᱠᱟ ᱥᱮᱫ ᱜᱮ ᱢᱚᱴᱟᱠᱩᱴᱤ ᱚᱱᱛᱮ ᱜᱮ ᱛᱟᱠᱚ ᱞᱟᱛᱟᱨ ᱞᱩᱰᱤ᱾ ᱛᱟᱭᱚᱢ ᱢᱟᱲᱟᱝ ᱵᱟᱝ ᱩᱭᱦᱟᱹᱨ ᱵᱷᱟᱵᱽᱱᱟ ᱠᱟᱛᱮ ᱜᱮ ᱥᱩᱞᱩᱠ ᱥᱚᱝᱥᱟᱨ ᱠᱷᱚᱱ ᱠᱚ ᱪᱷᱤᱞᱠᱟᱹᱣ ᱩᱰᱩᱠᱚᱜ ᱠᱟᱱᱟ ᱮᱴᱟᱜ ᱥᱚᱝᱥᱟᱨ ᱛᱮ᱾ ᱯᱚᱨᱮ ᱛᱮᱠᱚ ᱦᱟᱹᱛᱲᱟᱹᱣ ᱟᱹᱪᱩᱨᱮᱫᱟ ᱵᱚᱦᱮᱞ ᱜᱤᱰᱤᱭᱟᱠᱟᱱ ᱥᱩᱞᱩᱠ ᱥᱚᱝᱥᱟᱨ ᱚᱜᱚᱢ ᱫᱚᱨᱭᱟ ᱛᱮ᱾ ᱚᱱᱟ ᱨᱮᱱᱟᱜ ᱜᱮ ᱫᱤᱥᱟᱹ ᱩᱫᱩᱜ ᱞᱟᱹᱜᱤᱫ ᱛᱮ ᱚᱱᱚᱞᱤᱭᱟᱹ ᱮᱥ ᱠᱮ ᱢᱟᱱᱰᱤᱭᱟᱜ ᱵᱚᱦᱚᱜ ᱨᱮᱱᱟᱜ ᱦᱟᱛᱟᱝ ᱞᱚᱞᱚ ᱠᱟᱛᱮ ᱚᱱᱛᱚᱨ ᱨᱮᱱᱟᱜ ᱠᱟᱛᱷᱟ ᱛᱮ ᱜᱟᱵᱟᱱ ᱥᱟᱹᱨᱤ ᱠᱟᱜᱼᱟᱭ᱾ ᱱᱮᱥᱟ ᱥᱩᱯᱟᱨ ᱠᱷᱚᱱ ᱦᱚᱸ ᱥᱩᱯᱟᱨ ᱦᱤᱴ, ᱵᱟᱢᱯᱟᱨ ᱠᱷᱚᱱ ᱦᱚᱸ ᱵᱟᱢᱯᱟᱨ ᱦᱤᱴ ᱜᱟᱭᱟᱱ ᱡᱤᱭᱚᱱ ᱱᱟᱹᱣᱠᱟᱹ ᱵᱚᱦᱮᱞᱮᱱᱟ ᱫᱩᱠ ᱫᱚᱨᱭᱟ ᱛᱟᱞᱟᱛᱮ᱾ ᱪᱮᱫ ᱮᱢ ᱦᱚᱦᱚ ᱠᱟᱣᱫᱤᱧᱟ ᱜᱚ? ᱛᱮᱦᱮᱧ ᱫᱚ ᱦᱟᱱᱟ ᱡᱳᱫᱷᱯᱩᱨ ᱨᱮ ᱮᱢᱟᱨᱡᱮᱱᱥᱤ ᱢᱤᱴᱤᱝ ᱢᱮᱱᱟᱜ ᱟᱠᱟᱫᱟ᱾ ᱫᱩ ᱥᱮ ᱚᱱᱟ ᱴᱮᱵᱤᱞ ᱨᱮ ᱵᱮᱜᱽ ᱢᱮᱱᱟᱜ ᱟᱠᱟᱫᱟ, ᱟᱹᱜᱩ ᱠᱟᱛᱤᱧ ᱢᱮ᱾ ᱪᱮᱫ ᱜᱚ? ᱤᱧᱟᱹᱜ ᱦᱚᱸ ᱚᱲᱟᱜ ᱨᱮ ᱫᱚᱢᱮ ᱠᱟᱹᱢᱤ ᱢᱮᱱᱟᱜ ᱟᱠᱟᱫ ᱛᱤᱧᱟ᱾ ᱤᱧ ᱫᱚ ᱚᱦᱚᱧ ᱪᱟᱞᱟᱣ ᱠᱚᱜᱼᱟ᱾ ᱟᱨ ᱵᱟᱹᱵᱩ ᱥᱟᱹᱛ ᱟᱠᱟᱱᱟ, ᱥᱠᱩᱞ ᱯᱮ ᱤᱫᱤ ᱦᱚᱴᱚ ᱠᱟᱭᱟ᱾ ᱵᱟᱵᱟ, ᱵᱟᱵᱟ, ᱪᱚᱞᱚ ᱥᱮ ᱥᱠᱩᱞ ᱤᱫᱤ ᱦᱚᱴᱚ ᱠᱟᱭ ᱢᱮ, ᱥᱠᱩᱞ ᱥᱮᱫ ᱥᱟᱯᱲᱟᱣ᱾ ᱮ ᱜᱚ, ᱟᱢ ᱜᱮ ᱤᱫᱤ ᱦᱚᱴᱚ ᱠᱟᱭ ᱢᱮᱥᱮ᱾ ᱤᱧ ᱫᱚ ᱚᱲᱟᱜ ᱨᱮ ᱫᱚᱢᱮ ᱡᱚᱜ ᱜᱤᱰᱤ ᱠᱚ ᱢᱮᱱᱟᱜ ᱟᱠᱟᱫ ᱛᱤᱧᱟ᱾ ᱱᱚᱝᱠᱟ ᱵᱤᱱ ᱠᱷᱟᱹᱯᱟᱹᱨᱤ ᱞᱮᱠᱷᱟᱱ ᱤᱧ ᱫᱚ ᱵᱟᱹᱧ ᱪᱟᱞᱟᱜᱼᱟ ᱥᱠᱩᱞ᱾ ᱪᱮᱫ ᱵᱟᱢ ᱪᱟᱞᱟᱜᱼᱟ? ᱵᱟ, ᱵᱟᱹᱧ ᱪᱟᱞᱟᱜᱼᱟ᱾ ᱪᱟᱞᱟᱜ ᱜᱮ ᱦᱩᱭᱩᱜ ᱛᱟᱢᱟ᱾ ᱟᱹᱵᱤᱱ ᱫᱚ ᱪᱮᱫ ᱦᱚᱸ ᱫᱟᱭᱟ ᱢᱟᱭᱟ ᱫᱚ ᱵᱟᱹᱱᱩᱜ ᱛᱟᱹᱵᱤᱱᱟ᱾ ᱟᱹᱵᱤᱱ ᱫᱚ ᱠᱷᱟᱹᱞᱤ ᱠᱟᱹᱢᱤ ᱟᱨ ᱠᱟᱹᱢᱤ᱾ ᱫᱩ, ᱟᱹᱵᱤᱱ ᱫᱚ ᱵᱟᱱᱟ ᱦᱚᱲ ᱪᱟᱞᱟᱜ ᱵᱤᱱ, ᱠᱟᱹᱢᱤ ᱜᱮ ᱧᱮᱞ ᱛᱟᱹᱵᱤᱱ᱾ ᱤᱧ ᱫᱚ ᱤᱧ ᱵᱟᱹᱵᱩ ᱫᱚ ᱥᱠᱩᱞ ᱛᱤᱧ ᱤᱫᱤ ᱦᱚᱴᱚ ᱠᱟᱭᱟ᱾ ᱫᱟᱫᱩ ᱵᱷᱟᱹᱭ, ᱟᱹᱰᱤ ᱜᱟᱱ ᱵᱤᱞᱚᱢ ᱮᱱᱟ᱾ ᱪᱚᱞᱚ, ᱥᱠᱩᱞ ᱛᱤᱧ ᱤᱫᱤ ᱦᱚᱴᱚ ᱠᱟᱢᱟ᱾ ᱵᱟᱝᱟ ᱫᱟᱫᱩ ᱵᱷᱟᱹᱭ, ᱵᱟᱹᱧ ᱪᱟᱞᱟᱜᱼᱟ᱾ ᱢᱤᱫᱴᱮᱱ ᱥᱮᱨᱮᱧ ᱟᱸᱡᱚᱢᱟᱹᱧ ᱢᱮ, ᱤᱱᱟᱹ ᱛᱟᱭᱚᱢ ᱤᱧ ᱪᱟᱞᱟᱜᱼᱟ᱾ ᱫᱟᱫᱩ ᱵᱷᱟᱹᱭ, ᱥᱮᱨᱮᱧ? ᱴᱷᱤᱠ ᱜᱮᱭᱟ, ᱢᱟ ᱟᱢ ᱫᱚ ᱱᱤᱛᱚᱜ ᱫᱩᱲᱩᱵ ᱛᱟᱞᱟᱝ ᱢᱮ, ᱥᱮᱨᱮᱧ ᱤᱧ ᱟᱸᱡᱚᱢᱟᱢ ᱠᱟᱱᱟ᱾ ᱠᱩᱞᱦᱤ ᱢᱩᱪᱟᱹᱫ ᱥᱠᱩᱞ ᱵᱟᱹᱵᱩ, ᱥᱠᱩᱞ ᱵᱟᱹᱵᱩ ᱪᱟᱞᱟᱜ ᱢᱮ᱾ ᱠᱩᱞᱦᱤ ᱢᱩᱪᱟᱹᱫ ᱥᱠᱩᱞ ᱵᱟᱹᱵᱩ, ᱥᱠᱩᱞ ᱵᱟᱹᱵᱩ ᱪᱟᱞᱟᱜ ᱢᱮ᱾ ᱚᱞᱚᱜ ᱵᱟᱹᱵᱩ, ᱚᱞᱚᱜ ᱵᱟᱹᱵᱩ ᱥᱮᱬᱟᱭ ᱢᱮ᱾ ᱥᱠᱩᱞ ᱵᱟᱹᱵᱩ ᱪᱟᱞᱟᱜ ᱢᱮ, ᱥᱠᱩᱞ ᱵᱟᱹᱵᱩ ᱪᱟᱞᱟᱜ ᱢᱮ, ᱚᱞᱚᱜ ᱥᱮᱬᱟᱭ ᱢᱮ᱾ ᱰᱟᱹᱦᱤ ᱰᱩᱝᱨᱤ ᱵᱷᱤᱴᱟᱹ ᱢᱟᱹᱴᱤ ᱥᱟᱱᱟᱢᱟᱜ ᱜᱮ ᱦᱟᱹᱴᱤᱧᱚᱜ᱾ ᱰᱟᱹᱦᱤ ᱰᱩᱝᱨᱤ ᱵᱷᱤᱴᱟᱹ ᱢᱟᱹᱴᱤ ᱥᱟᱱᱟᱢᱟᱜ ᱜᱮ ᱦᱟᱹᱴᱤᱧᱚᱜ᱾ ᱚᱞᱚᱜ ᱯᱟᱲᱦᱟᱣ ᱫᱚ ᱫᱟᱫᱩ ᱵᱷᱟᱹᱭ ᱵᱟᱝ ᱦᱟᱹᱴᱤᱧᱚᱜ᱾ ᱚᱞᱚᱜ ᱯᱟᱲᱦᱟᱣ ᱫᱚ ᱫᱟᱫᱩ ᱵᱷᱟᱹᱭ ᱵᱟᱝ ᱦᱟᱹᱴᱤᱧᱚᱜ᱾ ᱫᱟᱫᱩ ᱵᱷᱟᱹᱭ, ᱟᱹᱰᱤ ᱜᱟᱱ ᱜᱮ ᱵᱤᱞᱚᱢ ᱮᱱᱟ, ᱪᱚᱞᱚ ᱥᱠᱩᱞ ᱛᱤᱧ ᱤᱫᱤ ᱦᱚᱴᱚ ᱠᱟᱢᱟ᱾ ᱪᱚᱞᱚ ᱞᱟᱝ ᱛᱚᱵᱮ ᱫᱟᱫᱩ ᱵᱷᱟᱹᱭ᱾ ᱳᱢ ᱱᱚᱢᱚ ᱥᱚᱦᱟ᱾ ᱵᱟᱹᱲᱤᱡ ᱠᱟᱹᱢᱤ ᱨᱮ ᱤᱧ ᱫᱚ ᱞᱟᱦᱟ ᱞᱟᱦᱟ᱾ ᱱᱩᱭ ᱥᱮᱸᱜᱮᱞ ᱥᱮᱸᱜᱮᱞ ᱢᱚᱪᱟ ᱠᱷᱚᱱ ᱫᱚ ᱠᱷᱟᱹᱞᱤ ᱥᱮᱸᱜᱮᱞ ᱟᱲᱟᱝ ᱜᱮ ᱩᱰᱩᱠᱚᱜᱼᱟ᱾ ᱟᱨ ᱚᱱᱟ ᱥᱮᱸᱜᱮᱞ ᱛᱮᱜᱮ ᱟᱛᱟᱨ ᱛᱚᱨᱚᱡᱚᱜᱼᱟ ᱚᱱᱟ ᱥᱩᱞᱩᱠ ᱥᱚᱝᱥᱟᱨ, ᱦᱮᱸ? ᱮᱭᱟ ᱡᱤᱵᱚᱱ, ᱧᱮᱞ ᱢᱮ ᱱᱤᱭᱟᱹ ᱛᱟᱭᱚᱢ ᱪᱮᱫ ᱪᱤᱠᱟᱹᱜᱼᱟ᱾ ᱚᱱᱟ ᱡᱤᱭᱚᱱ ᱱᱚᱣᱠᱚ ᱵᱚᱦᱮᱞᱚᱜ ᱛᱟᱢᱟ ᱚᱱᱟ ᱫᱩᱠ ᱫᱚᱨᱭᱟ ᱛᱟᱞᱟᱛᱮ, ᱦᱮᱸ? ᱳᱢ ᱱᱟᱢᱟᱭ ᱥᱟᱦᱟ᱾ ᱵᱟᱹᱲᱤᱡ ᱠᱟᱹᱢᱤ ᱨᱮ ᱤᱧ ᱫᱚ ᱞᱟᱦᱟ ᱞᱟᱦᱟ᱾ ᱵᱟᱹᱦᱩ ᱟᱭᱳ, ᱵᱟᱹᱦᱩ ᱟᱭᱳ, ᱫᱮᱞᱟ ᱥᱮ ᱱᱚᱛᱮ ᱠᱟᱹᱴᱤᱡ ᱦᱮᱡ ᱞᱮᱱ ᱵᱤᱱ᱾ ᱫᱟᱠᱟ ᱟᱹᱰᱤ ᱡᱳᱨ ᱨᱮᱸᱜᱮᱡ ᱠᱟᱜ ᱞᱤᱧᱟ, ᱠᱟᱹᱴᱤᱡ ᱫᱟᱠᱟ ᱮᱢ ᱜᱚᱫ ᱟᱹᱞᱤᱧ ᱵᱤᱱ᱾ ᱦᱳᱭ, ᱦᱳᱭ, ᱫᱟᱠᱟ ᱵᱤᱱ ᱡᱚᱢ ᱵᱟᱝ ᱠᱷᱟᱱ ᱫᱚ ᱪᱮᱛᱟ? ᱚᱱᱟ ᱠᱩᱞᱦᱤ ᱯᱤᱸᱰᱟᱹ ᱨᱮᱵᱤᱱ ᱚᱵᱚᱨ ᱞᱟᱜᱟᱣ ᱜᱚᱫ ᱮᱱᱟ, ᱩᱱ ᱫᱚ ᱫᱟᱠᱟ ᱵᱟᱝ ᱨᱮᱸᱜᱮᱡ ᱞᱮᱫ ᱵᱤᱱᱟ᱾ ᱱᱤᱛᱚᱜ ᱫᱚ ᱞᱟᱡ ᱨᱮᱸᱜᱚᱜ ᱠᱟᱱ ᱛᱟᱭᱟ᱾ ᱦᱟᱯᱮ᱾ ᱦᱮᱸ, ᱥᱟᱵ ᱵᱤᱱ᱾ ᱟᱨ ᱦᱟᱱᱟ ᱱᱚᱣᱟ ᱵᱟᱹᱨᱩ ᱜᱩᱸᱰᱟᱹ ᱟᱲᱟᱜ ᱜᱚᱫ ᱠᱟᱜ ᱵᱤᱱ᱾ ᱤᱱᱟᱹ ᱛᱟᱭᱚᱢ ᱫᱟᱜ ᱫᱟᱠᱟ ᱵᱤᱱ ᱧᱟᱢᱟ᱾ ᱫᱚᱢᱮ ᱨᱮᱸᱜᱮᱡ ᱛᱟᱭ᱾ ᱦᱮ ᱥᱤᱨᱡᱚᱱᱤᱭᱟᱹ, ᱟᱢ ᱜᱮ ᱧᱮᱞ ᱡᱚᱝ ᱢᱮ, ᱤᱧ ᱨᱮᱱ ᱦᱚᱯᱚᱱ ᱠᱤᱢᱤᱱ ᱛᱤᱱᱟᱹᱜ ᱥᱩᱠ ᱨᱮᱠᱤᱱ ᱫᱚᱦᱚ ᱠᱟᱫᱤᱧᱟ, ᱛᱤᱱᱟᱹᱜ ᱥᱩᱠ ᱨᱮ᱾ ᱦᱟᱯᱮ, ᱠᱟᱹᱴᱤᱡ ᱥᱟᱦᱟᱱᱤᱧ ᱯᱟᱲᱟᱜ ᱜᱚᱫ ᱠᱟᱜ ᱜᱮ᱾ ᱤᱧ ᱞᱟᱸᱜᱟ ᱪᱟᱵᱟᱭᱮᱱᱟ᱾ ᱱᱚᱣᱟ ᱥᱟᱦᱟᱱ ᱢᱟᱜ ᱦᱚᱸ ᱵᱟᱝ ᱢᱟᱜᱚᱜ ᱠᱟᱱᱟ᱾ ᱦᱟᱯᱮ ᱠᱟᱹᱴᱤᱡ ᱤᱧ ᱫᱩᱲᱩᱵ ᱡᱤᱨᱟᱹᱣ ᱞᱮᱱ ᱜᱮ᱾ ᱩᱠᱩᱨ ᱜᱚ, ᱮᱠᱷᱚᱱ ᱟᱹᱣᱨᱤ ᱵᱤᱱ ᱢᱟᱜ ᱥᱟᱹᱛᱟ? ᱪᱮᱫ ᱫᱚ ᱫᱩᱲᱩᱵ ᱫᱩᱲᱩᱵ ᱵᱤᱱ ᱩᱭᱦᱟᱹᱨ ᱵᱷᱟᱵᱽᱱᱟᱭᱮᱫᱟ? ᱵᱟᱹᱦᱩ ᱟᱭᱳ, ᱟᱹᱰᱤ ᱡᱳᱨ ᱫᱟᱠᱟ ᱨᱮᱸᱜᱮᱡ ᱠᱟᱜ ᱞᱤᱧᱟ, ᱠᱟᱹᱴᱤᱡ ᱫᱟᱠᱟ ᱮᱢ ᱜᱚᱫ ᱟᱹᱞᱤᱧ ᱵᱤᱱ᱾ ᱫᱟᱠᱟ ᱡᱚᱢ ᱠᱮᱴᱮᱡ ᱠᱟᱛᱮ ᱜᱮ ᱱᱚᱣᱟ ᱥᱟᱦᱟᱱ ᱫᱚᱞᱤᱧ ᱢᱟᱜ ᱯᱩᱨᱟᱹᱣᱟ᱾ ᱪᱮᱫ ᱵᱤᱱ ᱢᱮᱱ ᱠᱮᱫᱟ? ᱫᱟᱠᱟ ᱡᱚᱢ ᱠᱮᱴᱮᱡ ᱠᱟᱛᱮ ᱵᱤᱱ ᱢᱟᱜ ᱯᱩᱨᱟᱹᱣᱟ? ᱥᱟᱦᱟᱱ ᱯᱟᱨᱟ ᱨᱮᱱᱟᱜ ᱢᱩᱨᱟᱹᱫ ᱵᱟᱹᱱᱩᱜ ᱛᱟᱵᱤᱱᱟ, ᱡᱚᱡᱚᱢ ᱥᱚᱢᱚᱭ ᱫᱚ ᱞᱟᱦᱟ ᱞᱟᱦᱟ᱾ ᱯᱟᱹᱛᱭᱟᱹᱜ ᱵᱤᱱ ᱵᱟᱹᱦᱩ ᱟᱭᱳ, ᱯᱟᱹᱛᱭᱟᱹᱜ ᱵᱤᱱ᱾ ᱨᱮᱸᱜᱮᱡ ᱛᱮᱞᱤᱧ ᱛᱷᱟᱨ ᱛᱷᱟᱨᱟᱜ ᱠᱟᱱᱟ ᱵᱟᱹᱦᱩ ᱟᱭᱳ, ᱨᱮᱸᱜᱮᱡ ᱛᱮᱞᱤᱧ ᱛᱷᱟᱨ ᱛᱷᱟᱨᱟᱜ ᱠᱟᱱᱟ᱾ ᱫᱟᱠᱟ ᱠᱟᱹᱴᱤᱡ ᱮᱢ ᱜᱚᱫ ᱟᱹᱞᱤᱧ ᱵᱤᱱ ᱵᱟᱹᱦᱩ ᱟᱭᱳ, ᱮᱢ ᱜᱚᱫ ᱟᱹᱞᱤᱧ ᱵᱤᱱ᱾ ᱪᱮᱫ ᱵᱤᱱ ᱢᱮᱱ ᱠᱮᱫᱟ? ᱫᱟᱠᱟ ᱞᱤᱧ ᱮᱢᱟ ᱵᱤᱱᱟ? ᱢᱤᱫ ᱛᱷᱟᱹᱨᱤ ᱫᱟᱜ ᱵᱤᱱ ᱟᱹᱜᱩ ᱞᱮᱫᱟ ᱥᱮ ᱫᱟᱠᱟ ᱵᱤᱱ ᱡᱩᱞ ᱤᱥᱤᱱ ᱞᱮᱫᱟ? ᱟᱹᱞᱤᱧ ᱫᱚ ᱢᱤᱫ ᱛᱷᱟᱹᱨᱤ ᱫᱟᱜ ᱦᱚᱸ ᱚᱦᱚᱞᱤᱧ ᱟᱹᱜᱩ ᱠᱮᱭᱟ, ᱦᱚᱲᱢᱚ ᱨᱮ ᱨᱩᱣᱟᱹ ᱨᱩᱣᱟᱹ ᱞᱤᱧ ᱵᱩᱡᱷᱟᱹᱣ ᱮᱫᱟ᱾ ᱟᱨ ᱢᱤᱫ ᱴᱷᱤᱞᱤ ᱫᱟᱜ ᱟᱹᱜᱩ ᱠᱟᱜ ᱵᱤᱱ᱾ ᱵᱟᱹᱦᱩ ᱟᱭᱳ, ᱟᱹᱵᱤᱱ ᱡᱚᱠᱷᱚᱱ ᱦᱚᱲᱢᱚ ᱨᱮ ᱨᱩᱣᱟᱹ ᱨᱩᱣᱟᱹ ᱵᱤᱱ ᱵᱩᱡᱷᱟᱹᱣ ᱮᱫᱟ, ᱛᱚ ᱛᱟᱦᱞᱮ ᱴᱷᱤᱞᱤ ᱟᱹᱜᱩ ᱜᱚᱫ ᱟᱹᱞᱤᱧ ᱵᱤᱱ᱾ ᱟᱹᱞᱤᱧ ᱜᱮ ᱚᱱᱟ ᱜᱟᱰᱟ ᱥᱮᱫ ᱠᱷᱚᱱᱟᱜ ᱢᱤᱫ ᱴᱷᱤᱞᱤ ᱫᱟᱜ ᱞᱤᱧ ᱟᱹᱜᱩ ᱠᱟᱜᱼᱟ, ᱵᱟᱹᱦᱩ ᱟᱭᱳ᱾ ᱦᱳᱭ, ᱪᱟᱞᱟᱜ ᱠᱟᱱᱟᱞᱤᱧ᱾ ᱦᱮ ᱥᱤᱨᱡᱚᱱᱤᱭᱟᱹ, ᱛᱤᱱᱟᱹᱜ ᱢᱚᱡᱽ ᱱᱚᱣᱟ ᱢᱚᱧᱪᱚᱯᱩᱨᱤᱢ ᱥᱟᱡᱟᱣ ᱟᱠᱟᱫᱟ᱾ ᱦᱮᱸ, ᱴᱷᱤᱞᱤ ᱥᱟᱵ ᱵᱤᱱ᱾ ᱟᱨ ᱦᱮᱸ, ᱟᱹᱞᱤᱧ ᱫᱚ ᱜᱟᱰᱟ ᱞᱤᱧ ᱪᱟᱞᱟᱜ ᱠᱟᱱᱟ᱾ ᱦᱮᱡ ᱛᱮ ᱡᱩᱫᱤ ᱞᱤᱧ ᱫᱮᱨᱤ ᱜᱚᱫᱚᱜ ᱠᱷᱟᱱ, ᱫᱟᱠᱟ ᱠᱚᱫᱚ ᱡᱩᱞ ᱤᱥᱤᱱ ᱦᱟᱛᱟᱲ ᱠᱟᱜ ᱵᱤᱱ᱾ ᱦᱳᱭ ᱵᱟᱹᱦᱩ ᱟᱭᱳ, ᱫᱟᱠᱟ ᱠᱚᱫᱚ ᱞᱤᱧ ᱡᱩᱞ ᱤᱥᱤᱱ ᱦᱟᱛᱟᱲᱟ᱾ ᱪᱚᱴ ᱪᱟᱸᱫᱳ, ᱱᱩᱭ ᱦᱟᱲᱟᱢ ᱥᱮᱵᱚᱠ ᱛᱮᱜᱤᱧ ᱡᱟᱞᱟ ᱪᱟᱵᱟᱭᱮᱱᱟ᱾ ᱢᱚᱨᱚᱱ ᱦᱚᱸ ᱵᱟᱭ ᱢᱚᱨᱚᱱᱚᱜ ᱠᱟᱱᱟᱭ᱾ ᱟᱨ ᱩᱱᱤ ᱵᱟᱹᱵᱩ ᱨᱟᱭ ᱥᱮᱛᱟᱜ ᱨᱮ ᱩᱰᱩᱠᱚᱜᱼᱟᱭ, ᱟᱹᱭᱩᱵ ᱮ ᱵᱚᱞᱚᱱᱟᱭ᱾ ᱦᱟᱯᱮ ᱥᱮ ᱩᱱᱤ ᱵᱟᱹᱵᱩ ᱨᱟᱭ ᱫᱚᱧ ᱵᱟᱲᱟᱭ ᱦᱚᱪᱚᱭᱮ ᱠᱟᱱᱟ᱾ ᱮ ᱜᱳ, ᱪᱮᱫ ᱠᱚᱫᱚ ᱮᱠᱞᱟ ᱜᱮᱢ ᱜᱳᱞᱢᱟᱞ ᱪᱟᱵᱟ ᱟᱠᱟᱫᱟ? ᱪᱮᱫ ᱠᱚᱫᱚ ᱵᱟᱝ, ᱟᱜᱟᱨ ᱮᱢ ᱩᱰᱩᱠᱚᱜᱼᱟ, ᱟᱹᱭᱩᱵ ᱮᱢ ᱵᱚᱞᱚᱱᱟ, ᱚᱲᱟᱜ ᱨᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ ᱛᱚᱞᱟᱥᱮᱢ ᱫᱚᱦᱚ ᱟᱠᱟᱫᱟ? ᱟᱨᱮ ᱵᱟᱵᱟ, ᱞᱟᱹᱭᱟᱢ ᱛᱚ, ᱪᱮᱫ ᱪᱤᱠᱟᱹ ᱟᱠᱟᱱ ᱛᱮ? ᱪᱮᱫ ᱪᱤᱠᱟᱹ ᱟᱠᱟᱱᱟ? ᱦᱚᱞᱟ ᱜᱮ ᱵᱟᱥᱠᱟ ᱨᱮ ᱦᱟᱨᱢᱟᱨᱟᱧ ᱫᱚᱦᱚ ᱞᱮᱫ ᱛᱟᱦᱮᱸᱜᱼᱟ, ᱛᱮᱦᱮᱧ ᱛᱮᱜᱮᱧ ᱧᱮᱞ ᱮᱫᱟ ᱵᱟᱹᱱᱩᱜ ᱟᱠᱟᱫ ᱛᱤᱧᱟ᱾ ᱚᱱᱟ ᱢᱟ ᱟᱢᱜᱮᱢ ᱫᱚᱦᱚ ᱟᱠᱟᱫᱟ᱾ ᱧᱮᱞ ᱢᱟᱥᱮ, ᱯᱟᱞᱮᱱ ᱡᱟᱦᱟᱸ ᱠᱚᱨᱮᱢ ᱫᱚᱦᱚ ᱮᱢᱟᱱ ᱟᱠᱟᱫ, ᱦᱤᱲᱤᱧ ᱟᱠᱟᱫ ᱠᱷᱟᱱ ᱫᱚ᱾ ᱦᱮᱸ, ᱤᱧ ᱜᱤᱧ ᱫᱚᱦᱚ ᱯᱟᱞᱮᱱ ᱟᱠᱟᱫ ᱠᱷᱟᱱ ᱫᱚ ᱪᱮᱫᱟᱜ? ᱟᱨ ᱩᱱᱤ ᱟᱢ ᱵᱟᱵᱟ ᱞᱚᱯᱚᱭ ᱦᱟᱲᱟᱢ ᱟᱹᱰᱤ ᱵᱷᱟᱜᱮᱢ ᱢᱚᱱᱮᱭᱮ ᱠᱟᱱᱟ ᱵᱟᱝ? ᱥᱚᱦᱟᱜᱤ, ᱢᱚᱪᱟ ᱥᱟᱢᱲᱟᱣ ᱠᱟᱛᱮ ᱠᱟᱛᱷᱟᱢ ᱨᱚᱲᱟ, ᱟᱨ ᱵᱟᱠᱷᱟᱱ ᱱᱚᱣᱟ ᱯᱟᱲᱟ ᱢᱚᱪᱟ ᱫᱚ ᱞᱟᱝ ᱠᱷᱟᱱ ᱫᱷᱟᱲᱟᱵᱩᱫ ᱠᱟᱛᱟᱢᱟ᱾ ᱦᱮᱸ, ᱦᱮᱸ, ᱯᱟᱲᱟ ᱢᱚᱪᱟᱢ ᱫᱷᱟᱨ ᱛᱤᱧ ᱠᱷᱟᱱ ᱫᱚ᱾ ᱵᱟᱵᱟ, ᱟᱢ ᱫᱟᱜ ᱟᱹᱜᱩᱢ ᱪᱟᱞᱟᱣ ᱠᱟᱱᱟ, ᱚᱲᱟᱜ ᱨᱮ ᱵᱟᱹᱦᱩ ᱛᱟᱦᱮᱱ ᱛᱩᱞᱩᱡ ᱛᱮ? ᱦᱳᱭ, ᱦᱳᱭ, ᱟᱢ ᱵᱟᱵᱟ ᱫᱚ ᱤᱧ ᱜᱤᱧ ᱠᱳᱞ ᱟᱠᱟᱫᱮᱭᱟ᱾ ᱟᱫᱚ ᱫᱟᱜ ᱟᱹᱜᱩ ᱫᱚ ᱠᱳᱱᱳ ᱡᱟᱹᱛ ᱪᱟᱞᱟᱜ ᱠᱟᱱ ᱛᱟᱭᱟ? ᱛᱷᱤᱨᱚᱜ ᱢᱮ᱾ ᱢᱚᱪᱟ ᱟᱞᱚᱢ ᱞᱟᱦᱟᱭ ᱛᱟᱢᱟ, ᱟᱨ ᱵᱟᱠᱷᱟᱱ ᱚᱱᱟ ᱯᱟᱹᱴᱭᱟᱹ ᱨᱚᱜ ᱥᱩᱭ ᱛᱮᱞᱟᱝ ᱨᱚᱜ ᱟᱴᱷᱟ ᱠᱟᱛᱟᱢᱟ ᱦᱟᱸᱜ ᱠᱷᱟᱱ᱾ ᱦᱮᱸ, ᱦᱮᱸ, ᱯᱟᱹᱴᱭᱟᱹ ᱫᱚ ᱨᱚᱜ ᱛᱮᱢ ᱨᱚᱜ ᱛᱤᱧ ᱵᱟᱝ ᱠᱷᱟᱱ ᱫᱚ ᱪᱮᱫᱟᱜ? ᱟᱢ ᱵᱟᱵᱟ ᱠᱩᱞᱤᱭᱮᱢ, ᱤᱧᱟᱜ ᱦᱟᱨᱢᱟᱞᱟᱭ ᱤᱫᱤ ᱯᱟᱞᱮᱱ ᱟᱠᱟᱫ ᱠᱷᱟᱱ᱾ ᱵᱟᱹᱦᱩ ᱟᱭᱳ, ᱯᱟᱹᱛᱭᱟᱹᱣ ᱵᱤᱱ ᱵᱟᱹᱦᱩ ᱟᱭᱳ, ᱟᱹᱞᱤᱧ ᱫᱚ ᱟᱹᱵᱤᱱᱟᱜ ᱦᱟᱨᱢᱟᱞᱟ ᱫᱚ ᱵᱟᱝᱞᱤᱧ ᱧᱮᱞ ᱟᱠᱟᱫᱟ᱾ ᱵᱟᱝᱵᱤᱱ ᱧᱮᱞ ᱟᱠᱟᱫ ᱵᱟᱠᱷᱟᱱ ᱫᱚ, ᱛᱟᱦᱚᱞᱮ ᱜᱟᱢᱪᱷᱟ ᱜᱟᱹᱰ ᱫᱚ ᱪᱮᱫ ᱧᱮᱞᱚᱜ ᱠᱟᱱᱟ? ᱢᱟᱥᱮ ᱠᱚ ᱧᱮᱞ ᱛᱟᱭ ᱢᱮ, ᱜᱟᱢᱪᱷᱟ ᱜᱟᱹᱰ ᱨᱮ ᱪᱮᱫ ᱠᱟᱱ ᱛᱟᱭᱟ? ᱵᱟᱵᱟ, ᱱᱚᱣᱟ ᱫᱚ ᱪᱮᱫ ᱮᱢ ᱪᱤᱠᱟᱹ ᱠᱮᱫᱟ? ᱱᱚᱣᱟ ᱢᱟ ᱵᱟᱹᱦᱩᱣᱟᱜ ᱦᱟᱨᱢᱟᱞᱟ ᱜᱮ ᱠᱟᱱᱟ᱾ ᱯᱟᱹᱛᱭᱟᱹᱜ ᱢᱮ ᱵᱮᱴᱟ, ᱯᱟᱹᱛᱭᱟᱹᱜ ᱢᱮ᱾ ᱤᱧ ᱫᱚ ᱵᱟᱹᱦᱩᱣᱟᱜ ᱦᱟᱨᱢᱟᱞᱟ ᱫᱚᱭᱟ ᱵᱟᱹᱧ ᱠᱩᱢᱵᱽᱲᱩ ᱟᱠᱟᱫᱟ ᱵᱮᱴᱟ, ᱵᱟᱹᱧ ᱠᱩᱢᱵᱽᱲᱩ ᱟᱠᱟᱫᱟ᱾ ᱟᱢ ᱨᱮ ᱟᱹᱰᱤ ᱜᱟᱱ ᱯᱟᱹᱛᱭᱟᱹᱣ ᱛᱟᱦᱮᱸ ᱠᱟᱱ ᱛᱤᱧᱟ, ᱢᱮᱱᱠᱷᱟᱱ ᱚᱱᱟ ᱠᱩᱠᱢᱩ ᱱᱤᱛᱚᱜ ᱢᱤᱪᱷᱟᱹ ᱥᱟᱹᱨᱤᱭᱮᱱ ᱛᱤᱧᱟ᱾ ᱪᱷᱤ ᱵᱟᱵᱟ, ᱪᱷᱤ, ᱞᱟᱡᱟᱣ ᱦᱚᱸ ᱵᱟᱢ ᱵᱩᱡᱷᱟᱹᱣ ᱞᱮᱫᱟ? ᱠᱤᱢᱤᱱ ᱢᱮᱭᱟ ᱦᱟᱨᱢᱟᱞᱟ ᱦᱚᱸ ᱦᱚᱨᱚᱜ ᱥᱟᱱᱟᱧ ᱢᱮᱭᱟ᱾ ᱟᱢ ᱫᱚ ᱛᱮᱦᱮᱧ ᱛᱮ ᱱᱚᱣᱟ ᱚᱲᱟᱜ ᱠᱷᱚᱱᱟᱜ ᱚᱰᱚᱠ ᱪᱟᱞᱟᱜ᱾ ᱫᱮᱞᱟ ᱥᱚᱦᱟᱜᱤ᱾ ᱵᱮᱴᱟ, ᱵᱮᱴᱟ, ᱵᱮᱴᱟ ᱡᱤᱵᱚᱱ, ᱦᱟᱯᱮ ᱛᱮᱸᱜᱚ ᱞᱮᱱ ᱢᱮᱭᱟ ᱵᱮᱴᱟ᱾ ᱵᱟᱝ, ᱵᱟᱭ ᱟᱸᱡᱚᱢ ᱞᱮᱫ ᱜᱮᱭᱟ᱾ ᱵᱮᱴᱟ, ᱦᱩᱰᱤᱧ ᱦᱩᱰᱤᱧ ᱨᱮ ᱟᱢ ᱟᱭᱳ ᱜᱚᱡ ᱵᱟᱹᱜᱤᱭᱟᱫ ᱢᱮ ᱵᱮᱴᱟ᱾ ᱵᱟᱞᱮ ᱵᱮᱠᱮᱨ ᱵᱮᱠᱮᱨ ᱠᱷᱚᱱᱟᱜ ᱞᱚᱠᱟ ᱞᱚᱠᱟ ᱛᱤᱧ ᱦᱟᱨᱟ ᱵᱩᱨᱩᱭᱮᱫ ᱢᱮᱭᱟ ᱭᱟ ᱵᱮᱴᱟ᱾ ᱱᱤᱛᱚᱜ ᱤᱧ ᱜᱮ ᱱᱚᱣᱟ ᱥᱚᱝᱥᱟᱨ ᱨᱮ ᱵᱟᱹᱧ ᱥᱟᱦᱚᱵ ᱞᱮᱱᱟ, ᱱᱚᱣᱟ ᱚᱲᱟᱜ ᱨᱮ ᱴᱷᱟᱶ ᱵᱟᱹᱱᱩᱜ ᱛᱤᱧᱟ᱾ ᱮ ᱥᱤᱨᱡᱚᱱᱤᱭᱟᱹ, ᱟᱢ ᱜᱮ ᱧᱮᱞ ᱡᱚᱝ ᱢᱮ᱾ ᱤᱧᱤᱡ ᱡᱤᱵᱚᱱ ᱵᱮᱴᱟ ᱫᱚ ᱟᱢ ᱜᱮ ᱦᱩᱫᱤᱥ ᱫᱤᱥᱟᱹ ᱮᱢᱟᱭ ᱢᱮ᱾ ᱱᱚᱣᱟ ᱚᱲᱟᱜ ᱠᱷᱚᱱ ᱚᱰᱚᱠᱚᱜ ᱪᱟᱞᱟᱣ ᱢᱟᱲᱟᱝ ᱨᱮ ᱡᱳᱨ ᱦᱟᱛ ᱠᱟᱛᱮᱧ ᱱᱮᱦᱚᱨᱟᱢ ᱠᱟᱱᱟ᱾ ᱵᱮᱴᱟ, ᱵᱟᱝ, ᱱᱤᱛᱚᱜ ᱪᱮᱫ ᱤᱧ ᱪᱤᱠᱟᱹᱭᱟ? ᱡᱟᱦᱟᱸ ᱥᱮᱫ ᱜᱮ ᱢᱮᱫ ᱞᱩᱛᱩᱨ ᱪᱟᱞᱟᱜ ᱛᱤᱧᱟ, ᱚᱱᱛᱮ ᱜᱤᱧ ᱚᱰᱚᱠ ᱪᱟᱞᱟᱜᱼᱟ, ᱚᱱᱛᱮ ᱜᱤᱧ ᱚᱰᱚᱠ ᱪᱟᱞᱟᱜᱼᱟ᱾ ᱳᱝ ᱱᱚᱢᱚ ᱥᱚᱦᱚ᱾ ᱵᱟᱹᱲᱤᱡ ᱠᱟᱹᱢᱤ ᱨᱮ ᱤᱧ ᱫᱚ ᱞᱟᱦᱟ ᱞᱟᱦᱟ᱾ ᱱᱩᱭ ᱥᱮᱸᱜᱮᱞ ᱥᱤᱧᱟᱜ ᱥᱮᱸᱜᱮᱞ ᱥᱟᱨ ᱛᱮ ᱴᱮᱨᱟᱝ ᱟᱠᱟᱱ ᱡᱤᱭᱟᱹᱞᱤ ᱫᱚ ᱚᱱᱟ ᱧᱟᱞᱟᱫ ᱥᱮᱨᱢᱟ ᱨᱮ ᱞᱟᱯᱟᱞᱚᱯᱚ ᱞᱟᱯᱟᱞᱚᱯᱚ ᱢᱚᱱ ᱠᱩᱥᱤ ᱩᱰᱟᱹᱣ ᱟᱫᱚᱜ ᱥᱟᱱᱟᱭᱮ ᱠᱟᱱᱟ᱾ ᱩᱰᱟᱹᱜ ᱢᱮ ᱡᱤᱭᱟᱹᱞᱤ, ᱩᱰᱟᱹᱜ ᱢᱮ᱾ ᱚᱱᱟ ᱥᱚᱱᱮᱨ ᱠᱟᱧᱪᱟ ᱵᱟᱹᱜᱤ ᱦᱚᱴᱚ ᱠᱟᱛᱮ ᱫᱮᱞᱟ ᱤᱧᱟᱹᱜ ᱫᱩᱞᱟᱹᱲ ᱠᱷᱟᱧᱪᱟ ᱨᱮ ᱟᱵᱚᱜ ᱢᱮ᱾ ᱳᱝ ᱱᱚᱢᱚ ᱥᱚᱦᱚ᱾ ᱵᱟᱹᱲᱤᱡ ᱠᱟᱹᱢᱤ ᱨᱮ ᱤᱧ ᱫᱚ ᱞᱟᱦᱟ ᱞᱟᱦᱟ᱾ ᱪᱮᱫ ᱫᱚᱭᱟ ᱥᱮᱸᱜᱮᱞ ᱥᱤᱧ, ᱪᱷᱟᱛ ᱯᱟᱲᱟ ᱜᱟᱰᱟ ᱵᱟᱱᱮᱱ ᱞᱮᱠᱟᱢ ᱞᱟᱸᱫᱟ ᱠᱮᱫ ᱫᱚ? ᱟᱢᱟᱜ ᱚᱱᱟ ᱠᱟᱨᱫᱷᱟᱹᱱᱤ ᱧᱮᱞᱛᱮ᱾ ᱪᱮᱫ ᱛᱚᱵᱮ ᱤᱧ ᱴᱷᱤᱠ ᱵᱟᱹᱧ ᱠᱟᱹᱢᱤ ᱠᱟᱫ ᱛᱮ? ᱟᱹᱰᱤ ᱴᱷᱤᱠᱮᱢ ᱠᱟᱹᱢᱤ ᱠᱟᱫᱟ ᱥᱩᱦᱟᱜᱤ, ᱟᱹᱰᱤ ᱴᱷᱤᱠᱮᱢ ᱠᱟᱹᱢᱤ ᱠᱟᱜᱼᱟ᱾ ᱛᱮᱦᱮᱧ ᱤᱧ ᱯᱟᱹᱛᱭᱟᱹᱣᱟᱢ ᱠᱟᱱᱟ, ᱟᱢ ᱛᱤᱱᱟᱹᱜ ᱮᱢ ᱥᱤᱵᱤᱞᱤᱧᱟ ᱢᱮᱱᱛᱮ, ᱛᱤᱱᱟᱹᱜ ᱮᱢ ᱫᱩᱞᱟᱹᱲᱤᱧᱟ ᱢᱮᱱᱛᱮ᱾ ᱥᱟᱹᱨᱤ ᱜᱮ ᱥᱮᱸᱜᱮᱞ ᱥᱤᱧ, ᱟᱹᱰᱤ ᱡᱳᱨᱤᱧ ᱥᱤᱵᱤᱞᱟᱢᱟ, ᱟᱹᱰᱤ ᱡᱳᱨᱤᱧ ᱫᱩᱞᱟᱹᱲᱟᱢᱟ᱾ ᱚᱱᱟᱛᱮ ᱢᱚᱱᱮ ᱜᱚᱴᱟ ᱠᱟᱛᱮ ᱚᱲᱟᱜ ᱠᱷᱚᱱᱤᱧ ᱦᱮᱡ ᱩᱰᱩᱠ ᱠᱟᱱᱟ᱾ ᱟᱨ ᱛᱮᱦᱮᱧ ᱜᱮ ᱦᱟᱱᱟ ᱟᱹᱰᱤ ᱫᱤᱥᱚᱢ, ᱟᱹᱰᱤ ᱥᱟᱺᱜᱤᱧ ᱞᱟᱝ ᱧᱤᱨ ᱪᱟᱞᱟᱜᱼᱟ᱾ ᱦᱳᱭ ᱥᱩᱦᱟᱜᱤ, ᱧᱤᱨ ᱪᱟᱞᱟᱜ ᱟᱞᱟᱝ ᱫᱤᱥᱚᱢ ᱯᱟᱨᱚᱢ ᱫᱤᱥᱚᱢ, ᱟᱹᱰᱤ ᱥᱟᱺᱜᱤᱧ ᱞᱟᱝ ᱧᱤᱨ ᱪᱟᱞᱟᱜᱼᱟ᱾ ᱡᱟᱦᱟᱸ ᱨᱮᱫᱚ ᱯᱟᱸᱡᱟ ᱛᱮᱦᱚᱸ ᱵᱟᱝ ᱠᱚ ᱧᱟᱢ ᱠᱮᱞᱟᱝᱟ, ᱚᱸᱰᱮ ᱫᱚ ᱠᱷᱟᱹᱞᱤ ᱟᱢ ᱟᱨ ᱤᱧ ᱥᱩᱢᱩᱝ ᱜᱮᱞᱟᱝ ᱛᱟᱦᱮᱱᱟ᱾ ᱦᱳᱭ ᱥᱮᱸᱜᱮᱞ ᱥᱤᱧ, ᱢᱟ ᱛᱟᱦᱞᱮ ᱤᱧ ᱫᱩᱧ ᱪᱟᱞᱟᱜ ᱠᱟᱱᱟ᱾ ᱦᱮᱸ ᱫᱩ᱾ ᱳᱝ ᱱᱚᱢᱚ ᱥᱟᱦᱟ᱾ ᱥᱚᱦᱟᱜᱤ, ᱟᱢ ᱫᱚ ᱵᱟᱢ ᱵᱟᱲᱟᱭᱟ ᱱᱩᱭ ᱥᱮᱸᱜᱮᱞ ᱥᱤᱝ ᱫᱚ ᱚᱠᱟ ᱞᱮᱠᱟᱱ ᱠᱚᱲᱟ ᱠᱟᱱᱟᱭ ᱢᱮᱱᱛᱮ, ᱦᱟᱸ? ᱩᱱᱠᱩ ᱵᱤᱨ ᱨᱮᱱ ᱦᱟᱣ ᱡᱮᱢᱚᱱ ᱦᱚᱲ ᱠᱚ ᱠᱚᱴᱟ ᱠᱚᱣᱟ, ᱴᱷᱤᱠ ᱚᱱᱠᱟ ᱜᱮ ᱱᱩᱭ ᱥᱮᱸᱜᱮᱞ ᱥᱤᱝ ᱦᱚᱸ ᱩᱱᱠᱩ ᱛᱤᱨᱞᱟᱹ ᱦᱚᱯᱚᱱ ᱟᱹᱰᱤ ᱩᱰᱩᱠ ᱠᱟᱛᱮ ᱱᱚᱣᱟ ᱵᱩᱲᱦᱟᱹ ᱠᱟᱹᱴᱩᱵ ᱮ ᱩᱫᱩᱜ ᱟᱠᱚᱣᱟ, ᱦᱮᱸ? ᱮ ᱥᱚᱦᱟᱜᱤ, ᱥᱚᱦᱟᱜᱤ, ᱚᱲᱟᱜ ᱨᱮᱫᱚ ᱢᱮᱱᱟᱜ ᱟᱠᱟᱫᱮᱭᱟ ᱥᱮ ᱵᱟᱝ? ᱚᱱᱠᱟ ᱫᱚ ᱡᱟᱦᱟᱸ ᱠᱷᱚᱱᱟᱜ ᱮᱢ ᱦᱤᱡᱩᱜᱼᱟ, ᱚᱲᱟᱜ ᱨᱮᱜᱮ ᱵᱟᱢ ᱧᱟᱢᱮᱭᱟ᱾ ᱥᱮ ᱫᱟᱜ ᱞᱩᱭ ᱪᱟᱞᱟᱣ ᱟᱠᱟᱱᱟᱭ? ᱩᱦᱩᱸ, ᱴᱷᱤᱞᱤ ᱠᱚᱢᱟ ᱛᱚ ᱢᱮᱱᱟᱜ ᱜᱮᱭᱟ᱾ ᱛᱟᱦᱞᱮ ᱚᱠᱟ ᱛᱮᱫᱚᱭ ᱪᱟᱞᱟᱣ ᱮᱱᱟ? ᱦᱟᱯᱮ, ᱠᱟᱹᱴᱤᱡ ᱤᱧ ᱫᱩᱲᱩᱵ ᱡᱤᱨᱟᱹᱣ ᱞᱮᱱᱤᱡ ᱜᱮ᱾ ᱡᱤᱵᱚᱱ ᱯᱳᱭᱞᱳ ᱨᱮᱜᱮ ᱤᱧ ᱫᱚ ᱤᱠᱟᱹ ᱠᱟᱹᱧ ᱢᱮ᱾ ᱡᱟᱦᱟᱸᱭ ᱥᱚᱦᱟᱜᱤ ᱟᱛᱮ ᱥᱚᱝᱥᱟᱨ ᱨᱮᱱᱟᱜ ᱠᱩᱠᱢᱩᱢ ᱧᱮᱞ ᱞᱮᱫᱟ, ᱩᱱᱤ ᱥᱚᱦᱟᱜᱤ ᱫᱚ ᱟᱢᱟᱜ ᱪᱷᱟᱛᱟ ᱩᱢᱩᱞ ᱠᱷᱚᱱ ᱥᱟᱦᱟ ᱠᱟᱛᱮ ᱮᱴᱟᱜ ᱪᱷᱟᱛᱟ ᱩᱢᱩᱞ ᱨᱮ ᱩᱢᱩᱞ ᱮᱱᱟ᱾ ᱚᱱᱟᱛᱮ ᱟᱢ ᱮᱢ ᱥᱟᱝᱠᱟ ᱥᱟᱠᱚᱢ ᱪᱟᱯᱟᱫ ᱜᱤᱰᱤ ᱠᱟᱛᱮ ᱟᱹᱰᱤ ᱥᱟᱺᱜᱤᱧ ᱫᱤᱥᱚᱢ ᱛᱤᱧ ᱧᱤᱨ ᱮᱱᱟ᱾ ᱟᱨ ᱵᱟᱲᱟᱭ ᱢᱮ, ᱟᱢ ᱵᱟᱵᱟ ᱫᱚ ᱤᱧ ᱜᱮ ᱠᱩᱢᱵᱽᱲᱩ ᱫᱳᱥ ᱠᱟᱛᱮ ᱚᱲᱟᱜ ᱠᱷᱚᱱᱤᱧ ᱞᱟᱜᱟ ᱩᱰᱩᱠ ᱠᱟᱫᱮᱭᱟ᱾ ᱟᱨ ᱵᱮᱴᱟ ᱠᱤᱨᱚᱱ ᱫᱚ ᱟᱢ ᱦᱤᱨᱞᱟᱹ ᱨᱤᱧ ᱵᱟᱹᱜᱤ ᱦᱚᱴᱚ ᱟᱫᱮᱭᱟ᱾ ᱥᱩᱠ ᱫᱩᱠ ᱨᱮ ᱥᱚᱦᱟᱜ ᱛᱮ ᱯᱮᱨᱮᱡ ᱠᱟᱭ ᱢᱮ, ᱤᱛᱤ ᱤᱧ ᱜᱮ ᱟᱢᱤᱡ ᱫᱩᱞᱟᱹᱲ ᱥᱚᱦᱟᱜᱤ᱾ ᱥᱚᱦᱟᱜᱤ, ᱱᱚᱣᱟ ᱫᱚ ᱪᱮᱫ ᱮᱢ ᱪᱤᱠᱟᱹ ᱠᱮᱫᱟ? ᱤᱧᱟᱜ ᱢᱮᱫ ᱨᱮ ᱫᱷᱩᱲᱤ ᱮᱨ ᱠᱟᱛᱮ ᱟᱢ ᱫᱚᱢ ᱧᱤᱨ ᱮᱱᱟ᱾ ᱟᱢᱟᱜ ᱫᱚ ᱤᱠᱟᱹ ᱵᱟᱹᱱᱩᱜ ᱛᱟᱢᱟ᱾ ᱢᱤᱫ ᱫᱤᱱ ᱵᱟᱝ ᱢᱤᱫ ᱫᱤᱱ ᱫᱚᱞᱟᱝ ᱯᱟᱸᱡᱟ ᱧᱟᱢ ᱢᱮᱜᱮᱭᱟ᱾ ᱤᱱᱟᱹ ᱦᱤᱞᱳᱜ ᱫᱚ ᱢᱟᱜ ᱠᱷᱤᱫᱤ ᱠᱷᱤᱫᱤ ᱠᱟᱛᱮ ᱞᱟᱝ ᱪᱟᱯᱟᱫ ᱜᱤᱰᱤ ᱦᱚᱴᱚ ᱠᱟᱢᱟ᱾ ᱦᱮᱸ, ᱦᱮᱸ, ᱢᱟᱜ ᱠᱷᱤᱫᱤ ᱠᱷᱤᱫᱤ ᱠᱟᱛᱮ ᱞᱟᱝ ᱪᱟᱯᱟᱫ ᱜᱤᱰᱤ ᱦᱚᱴᱚ ᱠᱟᱢᱟ᱾ ᱵᱟᱵᱟ, ᱵᱟᱵᱟ, ᱟᱞᱮᱭᱟᱜ ᱟᱥᱲᱟ ᱥᱮ ᱡᱚᱛᱚ ᱠᱷᱚᱱ ᱰᱷᱮᱨ ᱱᱟᱢᱵᱟᱨ ᱤᱧ ᱧᱟᱢ ᱟᱠᱟᱫᱟ᱾ ᱤᱧᱤᱡ ᱫᱟᱫᱩ ᱵᱷᱟᱹᱭ ᱱᱚᱣᱟ ᱠᱟᱛᱷᱟᱭ ᱵᱟᱲᱟᱭ ᱞᱮᱠᱷᱟᱱ ᱫᱚᱢᱮ ᱜᱮ ᱨᱟᱹᱥᱠᱟᱹᱜᱼᱟᱭ᱾ ᱞᱟᱹᱭ ᱢᱮᱥᱮ ᱵᱟᱵᱟ, ᱤᱧᱤᱡ ᱫᱟᱫᱩ ᱵᱷᱟᱹᱭ ᱫᱚ ᱚᱠᱟᱛᱮ ᱪᱟᱞᱟᱣ ᱟᱠᱟᱱᱟᱭ? ᱟᱢᱤᱡ ᱫᱟᱫᱩ ᱵᱷᱟᱹᱭ ᱫᱚ ᱵᱟᱹᱱᱩᱜ ᱟᱠᱟᱫᱮᱭᱟ ᱵᱮᱴᱟ᱾ ᱚᱠᱟᱛᱮ ᱪᱟᱞᱟᱣ ᱟᱠᱟᱱᱟᱭ ᱵᱟᱵᱟ? ᱟᱢᱤᱡ ᱫᱟᱫᱩ ᱵᱷᱟᱹᱭ ᱫᱚ ᱤᱧ ᱜᱮ ᱟᱢ ᱟᱭᱳᱣᱟᱜ ᱠᱟᱛᱷᱟ ᱛᱮ ᱪᱟᱞᱟᱣ ᱠᱟᱛᱮ ᱚᱲᱟᱜ ᱠᱷᱚᱱᱤᱧ ᱞᱟᱜᱟ ᱩᱰᱩᱠ ᱟᱠᱟᱫᱮᱭᱟ ᱵᱮᱴᱟ᱾ ᱵᱟᱵᱟ, ᱟᱢ ᱫᱚ ᱤᱧᱤᱡ ᱫᱟᱫᱩ ᱵᱷᱟᱹᱭᱮᱢ ᱞᱟᱜᱟ ᱩᱰᱩᱠ ᱠᱟᱫᱮᱭᱟ᱾ ᱤᱧ ᱱᱤᱛᱚᱜ ᱚᱠᱚᱭ ᱥᱟᱞᱟᱜ ᱤᱧ ᱠᱷᱮᱞᱟ? ᱟᱢ ᱫᱚᱢ ᱱᱤᱨᱢᱟᱭᱟ ᱜᱮᱭᱟ ᱵᱟᱵᱟ᱾ ᱤᱧ ᱦᱚᱸ ᱟᱫᱚ ᱟᱢᱟᱜ ᱚᱲᱟᱜ ᱨᱮᱫᱚ ᱵᱟᱝᱟ ᱵᱮᱴᱟ᱾ ᱵᱟᱹᱧ ᱛᱟᱦᱮᱱᱟ᱾ ᱟᱞᱚᱢ ᱪᱟᱞᱟᱜᱼᱟ ᱵᱮᱴᱟ, ᱤᱧᱟᱜ ᱠᱟᱛᱷᱟ ᱟᱸᱡᱚᱢ ᱢᱮ᱾ ᱵᱟᱝ, ᱤᱧ ᱫᱚ ᱟᱢᱟᱜ ᱚᱠᱟ ᱠᱟᱛᱷᱟ ᱦᱚᱸ ᱵᱟᱹᱧ ᱟᱸᱡᱚᱢᱟ᱾ ᱵᱟᱝᱟ ᱵᱮᱴᱟ᱾ ᱵᱟᱝ, ᱤᱧ ᱫᱚ ᱟᱢᱟᱜ ᱚᱠᱟ ᱠᱟᱛᱷᱟ ᱦᱚᱸ ᱵᱟᱹᱧ ᱟᱸᱡᱚᱢᱟ᱾ ᱟᱞᱚᱢ ᱪᱟᱞᱟᱜᱼᱟ ᱵᱮᱴᱟ᱾ ᱛᱤ ᱟᱲᱟᱜ ᱠᱟᱹᱛᱤᱧ ᱢᱮ᱾ ᱵᱟᱝᱟ᱾ ᱦᱟᱯᱮ ᱫᱟᱫᱩ ᱵᱷᱟᱹᱭ, ᱛᱟᱺᱜᱤᱧ ᱢᱮ᱾ ᱤᱧ ᱦᱚᱸᱧ ᱪᱟᱞᱟᱜᱼᱟ ᱟᱢ ᱛᱟᱭᱚᱢ ᱛᱟᱭᱚᱢ ᱛᱮ᱾ ᱟᱞᱚᱢ ᱪᱟᱞᱟᱜᱼᱟ ᱵᱮᱴᱟ᱾ ᱵᱟᱭ ᱟᱸᱡᱚᱢ ᱞᱮᱫᱟ ᱤᱧᱟᱜ ᱠᱟᱛᱷᱟ᱾ ᱱᱤᱛᱚᱜ ᱤᱧ ᱪᱮᱫ ᱤᱧ ᱪᱤᱠᱟᱹᱭᱟ? ᱩᱱᱤ ᱤᱧ ᱵᱟᱵᱟ ᱟᱨ ᱩᱱᱤ ᱤᱧ ᱠᱤᱨᱚᱱ ᱵᱮᱴᱟ ᱡᱟᱦᱟᱸ ᱥᱮᱫ ᱠᱤᱱ ᱪᱟᱞᱟᱣ ᱮᱱᱟ, ᱩᱱᱠᱤᱱ ᱱᱤᱛᱚᱜ ᱤᱧ ᱯᱟᱸᱡᱟ ᱧᱟᱢ ᱛᱮᱜᱮ ᱦᱩᱭᱩᱜ ᱛᱤᱧᱟ᱾ ᱟᱨ ᱟᱢ ᱡᱷᱟᱞᱠᱤ ᱥᱚᱦᱟᱜᱤ, ᱟᱢ ᱦᱚᱸ ᱵᱟᱲᱟᱭ ᱫᱚᱦᱚ ᱠᱟᱜ ᱢᱮ, ᱢᱤᱫ ᱫᱤᱱ ᱵᱟᱝ ᱢᱤᱫ ᱫᱤᱱ ᱫᱚᱞᱟᱝ ᱯᱟᱸᱡᱟ ᱧᱟᱢ ᱢᱮᱜᱮᱭᱟ᱾ ᱤᱱᱟᱹ ᱦᱤᱞᱳᱜ ᱫᱚ ᱟᱢ ᱫᱚ ᱵᱟᱞᱟᱝ ᱤᱠᱟᱹ ᱢᱮᱜᱮᱭᱟ, ᱤᱠᱟᱹ ᱫᱚ ᱵᱟᱞᱟᱝ ᱮᱢᱟᱢᱟ, ᱛᱤᱥ ᱨᱮᱦᱚᱸ ᱵᱟᱞᱟᱝ ᱤᱠᱟᱹ ᱢᱮᱜᱮᱭᱟ᱾ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ᱾ ᱟᱨ ᱛᱤᱱᱟᱹᱜ ᱥᱟᱺᱜᱤᱧ ᱪᱚ ᱪᱟᱞᱟᱣ ᱦᱩᱭᱩᱜ ᱛᱤᱧᱟ᱾ ᱜᱚᱴᱟ ᱫᱤᱥᱚᱢ ᱫᱤᱥᱚᱢ ᱤᱧᱤᱡ ᱫᱟᱫᱩ ᱵᱷᱟᱹᱭᱤᱧ ᱯᱟᱸᱡᱟ ᱠᱮᱫᱮᱭᱟ, ᱚᱠᱟ ᱨᱮᱦᱚᱸ ᱩᱱᱤᱭᱟᱜ ᱛᱚᱞᱟᱥ ᱜᱮ ᱵᱟᱹᱧ ᱧᱟᱢ ᱞᱮᱫᱟ᱾ ᱛᱚᱵᱮ ᱠᱤ ᱤᱧᱤᱡ ᱫᱟᱫᱩ ᱵᱷᱟᱹᱭ ᱫᱚᱭ ᱵᱚᱸᱜᱟ ᱛᱟᱞᱟ ᱟᱠᱟᱱᱟ? ᱵᱟᱝ, ᱤᱧᱤᱡ ᱫᱟᱫᱩ ᱵᱷᱟᱹᱭ ᱫᱚ ᱢᱮᱱᱟᱭ ᱜᱮᱭᱟ᱾ ᱚᱸᱰᱮ ᱛᱚ ᱧᱮᱞᱚᱜ ᱠᱟᱱᱟ, ᱚᱱᱟ ᱟᱛᱳ ᱥᱮᱫ ᱜᱤᱧ ᱠᱩᱞᱤ ᱞᱮᱠᱚ ᱜᱮ ᱟᱨ ᱤᱧ ᱞᱟᱹᱜᱤᱫ ᱠᱟᱹᱴᱤᱡ ᱡᱚᱢᱟᱜ ᱤᱧ ᱠᱚᱭ ᱡᱚᱝᱟ᱾ ᱟᱭᱳ ᱛᱟᱦᱮᱱ ᱛᱮ ᱟᱭᱳ ᱵᱟᱹᱱᱩᱜ ᱮ᱾ ᱵᱟᱵᱟ ᱛᱟᱦᱮᱱ ᱛᱮ ᱵᱟᱵᱟ ᱵᱟᱹᱱᱩᱜ᱾ ᱤᱧ ᱫᱚ ᱢᱟᱥᱮ ᱡᱤᱭᱟᱹᱲ ᱴᱩᱣᱟᱹᱨ, ᱚᱠᱚᱭᱤᱧ ᱥᱮᱴᱮᱨᱮ᱾ ᱟᱯᱮ ᱫᱩᱣᱟᱹᱨ᱾ ᱵᱟᱹᱧ ᱥᱮᱴᱮᱨᱮᱱ ᱟᱯᱮ ᱫᱩᱣᱟᱹᱨ᱾ ᱟᱭᱳ ᱠᱚ, ᱵᱟᱵᱟ ᱠᱚ, ᱫᱮᱱ ᱥᱮ ᱠᱟᱹᱴᱤᱡ ᱠᱚᱭ ᱤᱢᱟᱹᱧ ᱯᱮ᱾ ᱦᱚᱞᱟ ᱢᱟᱫᱷᱮᱨ ᱠᱷᱚᱱᱟᱜ ᱨᱮᱸᱜᱮᱡ ᱛᱮ ᱢᱮᱱᱟᱜ ᱟᱠᱟᱫᱤᱧᱟ, ᱡᱤᱣᱤ ᱠᱚ ᱪᱚᱴᱯᱚᱴ ᱜᱤᱧ ᱵᱩᱡᱷᱟᱹᱣ ᱮᱫᱟ᱾ ᱟᱭᱳ ᱠᱚ, ᱵᱟᱵᱟ ᱠᱚ, ᱪᱮᱫᱟᱜ ᱠᱚᱭ ᱵᱟᱝ ᱯᱮ ᱤᱢᱟᱹᱧ ᱠᱟᱱᱟ? ᱤᱧ ᱡᱩᱫᱤ ᱟᱯᱮ ᱜᱤᱫᱽᱨᱟᱹᱧ ᱦᱩᱭ ᱠᱚᱜᱼᱟ, ᱛᱚᱵᱮ ᱠᱤ ᱱᱚᱝᱠᱟ ᱜᱮ ᱠᱚᱭᱚᱜ ᱛᱤᱨ ᱨᱮᱯᱮ ᱛᱟᱦᱮᱸ ᱠᱚᱜᱼᱟ? ᱵᱟᱝᱟ, ᱟᱯᱮ ᱫᱚ ᱦᱤᱨᱠᱟᱹ ᱜᱮᱯᱮ ᱧᱮᱞᱤᱧ ᱠᱟᱱᱟ, ᱚᱱᱟᱛᱮ ᱠᱚᱭ ᱵᱟᱝ ᱯᱮ ᱤᱢᱟᱹᱧ ᱠᱟᱱᱟ, ᱚᱱᱟᱛᱮ ᱠᱚᱭ ᱵᱟᱝ ᱯᱮ ᱤᱢᱟᱹᱧ ᱠᱟᱱᱟ᱾ ᱤᱧ ᱫᱚ ᱛᱤᱥ ᱨᱮᱦᱚᱸ ᱟᱯᱮ ᱥᱮᱫ ᱫᱚ ᱠᱚᱠᱚᱭ ᱵᱟᱹᱧ ᱦᱤᱡᱩᱜᱼᱟ, ᱛᱤᱥ ᱨᱮᱦᱚᱸ ᱠᱚᱠᱚᱭ ᱵᱟᱹᱧ ᱦᱤᱡᱩᱜᱼᱟ᱾ ᱡᱟᱱᱟᱢ ᱟᱭᱳᱢ ᱡᱟᱱᱟᱢ ᱞᱤᱫᱤᱧ, ᱪᱮᱫᱟᱜ ᱟᱭᱳ ᱜᱚᱢ ᱵᱟᱹᱜᱤᱭᱟᱫᱤᱧ? ᱤᱧ ᱫᱚ ᱢᱟᱥᱮ ᱱᱚᱝᱠᱟᱧ ᱪᱟᱞᱟᱜ᱾ ᱟᱢ ᱫᱚ ᱪᱮᱫᱟᱜ ᱮᱢ ᱵᱟᱹᱜᱤᱭᱟᱫᱤᱧᱟ? ᱟᱢ ᱫᱚ ᱪᱮᱫᱟᱜ ᱮᱢ ᱵᱟᱹᱜᱤᱭᱟᱫᱤᱧᱟ? ᱱᱤᱛᱚᱜ ᱟᱢᱤᱡ ᱩᱱᱤ ᱥᱟᱫᱷᱮᱨ ᱦᱚᱯᱚᱱ ᱰᱟᱦᱟᱨ ᱠᱩᱞᱦᱤ ᱫᱷᱩᱲᱤ ᱨᱮ ᱦᱟᱞᱮ ᱰᱟᱞᱮᱜ ᱠᱟᱱᱟ᱾ ᱤᱧ ᱫᱚ ᱟᱫᱚ ᱤᱧᱤᱡ ᱫᱟᱫᱩ ᱵᱷᱟᱹᱭ ᱚᱠᱟ ᱥᱮᱫ ᱪᱟᱞᱟᱣ ᱠᱟᱱᱟ, ᱚᱱᱛᱮ ᱜᱤᱧ ᱯᱟᱸᱡᱟᱭᱮᱭᱟ, ᱚᱱᱛᱮ ᱜᱤᱧ ᱯᱟᱸᱡᱟᱭᱮᱭᱟ᱾ ᱟᱯᱮ ᱫᱟᱫᱩ ᱵᱷᱟᱹᱭ ᱛᱟᱺᱜᱤᱧ ᱢᱮ, ᱤᱧ ᱦᱚᱧ ᱪᱟᱞᱟᱜᱼᱟ ᱟᱢᱟᱜ ᱛᱟᱭᱚᱢ ᱛᱟᱭᱚᱢ ᱛᱮ᱾ ᱥᱮᱸᱜᱮᱞ ᱥᱤᱝ, ᱟᱢᱟᱜ ᱠᱟᱛᱷᱟ ᱞᱮᱠᱟᱛᱮ ᱚᱲᱟᱜ ᱠᱷᱚᱱᱤᱧ ᱩᱰᱩᱠ ᱩᱛᱟᱹᱨ ᱟᱠᱟᱱᱟ᱾ ᱟᱨ ᱥᱟᱝᱠᱟ ᱥᱟᱠᱚᱢ ᱥᱤᱸᱫᱩᱨ ᱟᱢ ᱧᱩᱛᱩᱢ ᱛᱤᱧ ᱵᱚᱦᱮᱞ ᱜᱤᱰᱤ ᱠᱟᱫᱟ᱾ ᱮᱱᱛᱮ ᱨᱮᱦᱚᱸ ᱪᱮᱫᱟᱜ ᱪᱚ ᱢᱚᱱᱮ ᱡᱤᱣᱤ ᱨᱮ ᱫᱚᱢᱮ ᱵᱚᱛᱚᱨ ᱜᱤᱧ ᱵᱩᱡᱷᱟᱹᱣ ᱮᱫᱟ᱾ ᱟᱨᱮ ᱫᱩᱨ ᱯᱟᱜᱽᱞᱤ ᱠᱟᱹᱦᱤᱠᱟᱨ, ᱟᱢ ᱫᱚ ᱦᱚᱲᱤᱡ ᱦᱚᱲ ᱠᱟᱱᱟᱢ ᱢᱮᱱᱛᱮ ᱚᱠᱟ ᱩᱯᱨᱩᱢ ᱜᱮ ᱵᱟᱹᱱᱩᱜ ᱛᱟᱢᱟ᱾ ᱟᱢ ᱫᱚ ᱠᱷᱟᱹᱞᱤ ᱤᱧᱤᱡ ᱠᱟᱱᱟᱢ ᱟᱨ ᱡᱟᱭᱡᱩᱜᱽ ᱤᱧᱤᱡ ᱜᱮᱢ ᱛᱟᱦᱮᱱᱟ᱾ ᱱᱤᱭᱟᱹ ᱛᱟᱭᱱᱚᱢ ᱥᱟᱯᱲᱟᱣ ᱥᱟᱹᱛ ᱨᱮᱵᱤᱱ ᱛᱟᱦᱮᱱᱟ ᱠᱚᱱᱱᱟᱰᱩᱵᱟ ᱥᱟᱜᱮᱱ ᱥᱟᱠᱟᱢ ᱠᱞᱟᱵᱽ᱾ ᱟᱞᱚᱢ ᱵᱚᱛᱚᱨᱚᱜᱼᱟ ᱥᱟᱜᱤ᱾ ᱯᱩᱛᱷᱤ ᱧᱩᱛᱩᱢ ᱡᱟᱦᱟᱱᱟᱜ ᱡᱩᱫᱤ ᱢᱮᱱ ᱥᱟᱱᱟᱭᱮᱫ ᱢᱮ ᱠᱷᱟᱱ ᱚᱠᱚᱭᱟᱜ ᱫᱤᱥᱩᱣᱟᱹ ᱴᱟᱢᱟᱠ ᱫᱤᱱ ᱜᱮ ᱰᱟᱵᱩᱝ ᱰᱟᱵᱩᱝ᱾ ᱪᱮᱫ ᱢᱮᱱ ᱥᱟᱱᱟᱭᱮᱫ ᱢᱮᱭᱟ ᱥᱟᱜᱤ? ᱯᱚᱪᱷᱤᱢ ᱱᱟᱠᱷᱟ ᱦᱮᱸᱫᱮ ᱨᱤᱢᱤᱞᱤ ᱜᱩᱞᱟᱹᱣᱟ ᱛᱮ ᱦᱩᱰᱩᱨ ᱵᱤᱡᱽᱞᱤ᱾ ᱯᱚᱪᱷᱤᱢ ᱱᱟᱠᱷᱟ ᱦᱮᱸᱫᱮ ᱨᱤᱢᱤᱞᱤ ᱜᱩᱞᱟᱹᱣᱟ ᱛᱮ ᱦᱩᱰᱩᱨ ᱵᱤᱡᱽᱞᱤ᱾ ᱥᱮᱨᱢᱟ ᱡᱟᱹᱲᱤ ᱟᱬᱜᱚᱭ ᱨᱮᱫᱚ, ᱥᱮᱨᱢᱟ ᱡᱟᱹᱲᱤ ᱟᱬᱜᱚ ᱨᱮᱫᱚ ᱩᱢᱩᱞ ᱠᱟᱹᱧ ᱢᱮ᱾ ᱨᱟᱠᱟᱵ ᱦᱚᱪᱚᱣᱟᱱ ᱦᱮᱸᱫᱮ ᱨᱤᱢᱤᱞ, ᱥᱮᱴᱮᱨ ᱦᱚᱪᱚᱣᱟᱱ ᱦᱩᱰᱩᱨ ᱵᱤᱡᱽᱞᱤ᱾ ᱨᱟᱠᱟᱵ ᱦᱚᱪᱚᱣᱟᱱ ᱦᱮᱸᱫᱮ ᱨᱤᱢᱤᱞ, ᱥᱮᱴᱮᱨ ᱦᱚᱪᱚᱣᱟᱱ ᱦᱩᱰᱩᱨ ᱵᱤᱡᱽᱞᱤ᱾ ᱥᱮᱨᱢᱟ ᱡᱟᱹᱲᱤ ᱟᱬᱜᱚᱭ ᱨᱮᱫᱚᱧ ᱩᱢᱩᱞ ᱠᱟᱢᱟ᱾ ᱥᱮᱨᱢᱟ ᱡᱟᱹᱲᱤ ᱟᱬᱜᱚᱭ ᱨᱮᱫᱚᱧ ᱩᱢᱩᱞ ᱠᱟᱢᱟ᱾ ᱥᱮᱨᱢᱟ ᱡᱟᱹᱲᱤ ᱟᱬᱜᱚ ᱨᱮᱫᱚ ᱩᱢᱩᱞ ᱠᱟᱹᱧ ᱢᱮ᱾ ᱥᱮᱨᱢᱟ ᱡᱟᱹᱲᱤ ᱟᱬᱜᱚᱭ ᱨᱮᱫᱚᱧ ᱩᱢᱩᱞ ᱠᱟᱢᱟ᱾ ᱥᱮᱸᱜᱮᱞ ᱥᱤᱧ, ᱤᱱᱟᱹᱜ ᱜᱮᱞᱟᱝ ᱮᱱᱮᱡ ᱥᱮᱨᱮᱧᱟ, ᱟᱫᱚ ᱱᱚᱣᱟ ᱠᱚᱨᱮ ᱫᱚ ᱵᱟᱞᱟᱝ ᱛᱟᱦᱮᱱᱟ᱾ ᱦᱳᱭ ᱥᱚᱦᱟᱜᱤ, ᱟᱹᱰᱤ ᱥᱟᱺᱜᱤᱧ ᱞᱟᱝ ᱧᱤᱨ ᱪᱟᱞᱟᱜᱼᱟ, ᱫᱤᱥᱚᱢ ᱯᱟᱨᱚᱢ ᱫᱤᱥᱚᱢ, ᱡᱟᱦᱟᱸ ᱨᱮᱫᱚ ᱯᱟᱸᱡᱟ ᱛᱮᱦᱚᱸ ᱵᱟᱝ ᱠᱚ ᱧᱟᱢ ᱠᱮᱞᱟᱝᱟ, ᱚᱸᱰᱮ ᱫᱚ ᱟᱢ ᱟᱨ ᱤᱧ ᱥᱩᱢᱩᱝ ᱜᱮᱞᱟᱝ ᱪᱟᱞᱟᱜ᱾ ᱦᱳᱭ ᱥᱮᱸᱜᱮᱞ ᱥᱤᱧ, ᱪᱚ ᱛᱟᱦᱞᱮ, ᱟᱨ ᱫᱤᱥᱚᱢ ᱥᱮᱫ ᱜᱮᱞᱟᱝ ᱪᱟᱞᱟᱜᱼᱟ᱾ ᱪᱚᱞᱚ ᱞᱟᱝ᱾ ᱥᱚᱦᱟᱜᱤ, ᱟᱢ ᱫᱚ ᱡᱟᱦᱟᱸ ᱛᱤᱱᱟᱹᱜ ᱥᱟᱺᱜᱤᱧ ᱜᱮ ᱯᱟᱨᱚᱢ ᱪᱟᱞᱟᱜ ᱢᱮ, ᱟᱢ ᱫᱚᱞᱟᱝ ᱥᱮᱸᱫᱽᱨᱟ ᱩᱰᱩᱠ ᱢᱮᱜᱮᱭᱟ᱾ ᱟᱨ ᱤᱱᱟᱹ ᱦᱤᱞᱳᱜ ᱫᱚ ᱚᱱᱟ ᱪᱟᱸᱫᱽᱢᱟᱨᱤ ᱵᱷᱮᱡᱟ ᱞᱮᱠᱟᱞᱟᱝ ᱥᱮᱸᱫᱽᱨᱟ ᱩᱰᱩᱠ ᱢᱮᱜᱮᱭᱟ᱾ ᱦᱮᱸ, ᱦᱮᱸ, ᱚᱱᱟ ᱪᱟᱸᱫᱽᱢᱟᱨᱤ ᱵᱷᱮᱡᱟ ᱞᱮᱠᱟᱞᱟᱝ ᱥᱮᱸᱫᱽᱨᱟ ᱩᱰᱩᱠ ᱢᱮᱜᱮᱭᱟ᱾ ᱥᱮᱸᱜᱮᱞ ᱥᱤᱧ, ᱥᱮᱸᱜᱮᱞ ᱥᱤᱧ, ᱡᱟᱦᱟᱸ ᱨᱮ ᱩᱯᱟᱹᱭ ᱛᱟᱞᱟᱝ ᱢᱮ᱾ ᱡᱩᱫᱤ ᱠᱚ ᱧᱟᱢ ᱞᱮᱱ ᱠᱷᱟᱱ ᱫᱚ ᱜᱚᱡ ᱩᱛᱟᱹᱨ ᱜᱚᱫ ᱞᱟᱝᱟᱭ᱾ ᱟᱞᱚᱢ ᱵᱚᱛᱚᱨᱚᱜᱼᱟ ᱥᱚᱦᱟᱜᱤ, ᱟᱞᱚᱢ ᱵᱚᱛᱚᱨᱚᱜᱼᱟ᱾ ᱩᱱᱤ ᱫᱚ ᱚᱱᱟ ᱪᱟᱯᱟᱱ ᱨᱟᱱ ᱛᱟᱯᱟᱜ ᱟᱭ ᱠᱷᱟᱱ ᱜᱮ ᱧᱮᱞᱟᱢ ᱥᱤᱧ ᱧᱤᱫᱟᱹ ᱮᱠᱟᱞ ᱩᱛᱟᱹᱨᱚᱜ ᱛᱟᱭᱟ᱾ ᱦᱳᱭ ᱥᱮᱸᱜᱮᱞ ᱥᱤᱧ, ᱚᱱᱟ ᱜᱮ ᱠᱚᱨᱟᱣ ᱢᱮ᱾ ᱱᱚᱜᱼᱚᱭ ᱱᱚᱣᱟ ᱥᱟᱵ ᱢᱮ᱾ ᱱᱚᱣᱟ ᱫᱚ ᱵᱟᱧᱪᱟᱣ ᱨᱮᱱᱟᱜ ᱥᱚᱡᱷᱮ ᱰᱟᱦᱟᱨ᱾ ᱟᱪᱪᱷᱟ᱾ ᱩᱱᱤ ᱡᱚᱠᱷᱚᱱ ᱠᱷᱟᱱ ᱜᱮ ᱦᱤᱡᱩᱜ ᱟᱭ ᱥᱮ ᱵᱟᱝ, ᱦᱳᱭ᱾ ᱤᱧ ᱛᱟᱭᱚᱢ ᱥᱮᱫ ᱛᱮ ᱥᱮᱱ ᱠᱟᱛᱮᱧ ᱦᱟᱹᱲᱩᱵ ᱵᱟᱠᱛᱚ ᱟᱢᱟ ᱟᱨ ᱚᱱᱟ ᱢᱮᱫ ᱨᱮᱢ ᱫᱩᱞᱟᱭᱟ᱾ ᱧᱮᱞᱟᱢ ᱥᱤᱧ ᱧᱤᱫᱟᱹ ᱮᱠᱟᱞ ᱩᱛᱟᱹᱨᱚᱜ ᱛᱟᱭᱟ᱾ ᱦᱳᱭ ᱥᱮᱸᱜᱮᱞ ᱥᱤᱧ, ᱤᱱᱟᱹᱜᱮ ᱦᱳᱭ ᱠᱚᱨᱟᱣ ᱢᱮ᱾ ᱛᱟᱦᱞᱮ ᱢᱟ ᱟᱢ ᱚᱱᱟ ᱡᱷᱩᱨᱤ ᱦᱚᱯᱚᱱ ᱢᱮ, ᱤᱧ ᱱᱚᱣᱟ ᱡᱷᱩᱨᱤᱧ ᱦᱚᱯᱚᱱ ᱠᱟᱱᱟ᱾ ᱴᱷᱤᱠ ᱜᱮᱭᱟ, ᱦᱮᱸ ᱛᱚᱵᱮ ᱫᱮ, ᱟᱢ ᱚᱱᱟ ᱫᱷᱟᱨᱮ, ᱤᱧ ᱱᱚᱣᱟ ᱫᱷᱟᱨᱮ, ᱦᱮᱸ? ᱱᱚᱛᱮ ᱜᱮ ᱟᱠᱟᱜ ᱥᱟᱠᱟᱜ ᱠᱤᱱ ᱫᱩᱲᱩᱵ ᱠᱮᱫᱟ᱾ ᱚᱠᱟ ᱥᱮᱫ ᱠᱤᱱ ᱪᱟᱞᱟᱣ ᱮᱱᱟ? ᱴᱷᱤᱠ ᱚᱱᱟ ᱞᱟᱴᱟ ᱨᱮᱜᱮ ᱠᱤᱱ ᱩᱠᱩ ᱟᱠᱟᱱᱟ᱾ ᱵᱷᱟᱜᱮ ᱞᱮᱠᱟ ᱧᱮᱞ ᱴᱷᱤᱠᱟᱹ ᱦᱩᱭᱩᱜ ᱛᱤᱧᱟ᱾ ᱫᱚᱢᱮ ᱢᱮᱫ ᱡᱚᱞᱟᱜ ᱠᱟᱱ ᱛᱤᱧᱟ᱾ ᱪᱮᱫ ᱦᱚᱸ ᱵᱟᱹᱧ ᱧᱮᱞ ᱧᱟᱢ ᱮᱫᱟ᱾ ᱵᱟᱹᱧ ᱵᱟᱲᱟᱭ ᱛᱟᱦᱮᱸᱫ ᱥᱚᱦᱟᱜᱤ, ᱟᱢ ᱫᱚ ᱱᱩᱱᱟᱹᱜ ᱮᱢ ᱱᱤᱨᱢᱟᱭᱟ ᱢᱮᱱᱛᱮ᱾ ᱛᱚᱵᱮ ᱵᱟᱲᱟᱭ ᱫᱚᱦᱚ ᱠᱟᱜ ᱢᱮ, ᱢᱤᱫ ᱫᱤᱱ ᱵᱟᱝ ᱢᱤᱫ ᱫᱤᱱ ᱫᱚᱞᱟᱝ ᱯᱟᱸᱡᱟ ᱚᱰᱚᱠ ᱢᱮᱜᱮᱭᱟ᱾ ᱢᱤᱫ ᱫᱤᱱ ᱵᱟᱝ ᱢᱤᱫ ᱫᱤᱱ ᱫᱚᱞᱟᱝ ᱯᱟᱸᱡᱟ ᱚᱰᱚᱠ ᱢᱮᱜᱮᱭᱟ᱾ ᱦᱟᱭ ᱨᱮ ᱥᱤᱨᱡᱚᱱᱤᱭᱟᱹ, ᱱᱚᱣᱟ ᱢᱚᱧᱪᱚᱯᱩᱨᱤ ᱟᱹᱰᱤ ᱢᱚᱡᱽ ᱜᱮᱢ ᱥᱟᱡᱟᱣ ᱥᱟᱯᱲᱟᱣ ᱟᱠᱟᱫᱟ᱾ ᱤᱧᱟᱹᱜ ᱥᱚᱱᱮᱨ ᱥᱚᱝᱥᱟᱨ ᱫᱚ ᱪᱷᱟᱭᱮᱢ ᱪᱷᱤᱛᱤᱨ ᱵᱤᱛᱤᱨ ᱠᱮᱫᱟ᱾ ᱦᱟᱯᱮ, ᱚᱱᱟ ᱫᱟᱨᱮ ᱵᱩᱴᱟᱹ ᱥᱮᱫ ᱨᱮᱜᱮᱧ ᱫᱩᱲᱩᱵ ᱡᱤᱨᱟᱹᱣ ᱞᱮᱱ ᱜᱮ᱾ ᱟᱦ, ᱡᱟᱸᱜᱟ ᱦᱚᱸ ᱟᱫᱚ ᱵᱟᱝ ᱞᱟᱦᱟᱜ ᱠᱟᱱ ᱛᱤᱧᱟ᱾ ᱟᱨ ᱛᱤᱱᱟᱹᱜ ᱥᱟᱺᱜᱤᱧ ᱪᱚ ᱪᱟᱞᱟᱣ ᱦᱩᱭᱩᱜ ᱛᱤᱧᱟ᱾ ᱟᱨ ᱛᱤᱱᱟᱹᱜ ᱥᱟᱺᱜᱤᱧ ᱪᱚ ᱪᱟᱞᱟᱣ ᱦᱩᱭᱩᱜ ᱛᱤᱧᱟ᱾ ᱫᱟᱜ ᱛᱮᱛᱟᱝ ᱫᱟᱠᱟ ᱨᱮᱸᱜᱮᱡ ᱛᱮ ᱡᱤᱣᱤ ᱠᱚ ᱪᱚᱴᱯᱚᱴ ᱜᱤᱧ ᱵᱩᱡᱷᱟᱹᱣ ᱮᱫᱟ᱾ ᱚᱠᱚᱭ ᱫᱚ ᱚᱱᱟ ᱫᱟᱨᱮ ᱵᱩᱴᱟᱹ ᱨᱮᱯᱮ ᱫᱩᱲᱩᱵ ᱟᱠᱟᱱᱟ? ᱫᱟᱭᱟ ᱠᱟᱛᱮ ᱠᱟᱹᱴᱤᱡ ᱫᱟᱜ ᱮᱢᱟᱹᱧ ᱯᱮ᱾ ᱚᱠᱚᱭ ᱠᱟᱱᱟᱢ ᱵᱟᱹᱵᱩ? ᱵᱮᱨᱮᱫ ᱢᱮ, ᱵᱮᱨᱮᱫ ᱢᱮ ᱫᱮᱞᱟ᱾ ᱫᱟᱫᱩ ᱵᱷᱟᱹᱭ, ᱟᱢ ᱱᱚᱰᱮ? ᱦᱮᱸ ᱫᱟᱫᱩ ᱵᱷᱟᱹᱭ, ᱟᱢ ᱯᱟᱸᱡᱟ ᱜᱤᱧ ᱦᱮᱡ ᱟᱠᱟᱱᱟ᱾ ᱫᱟᱫᱩ ᱵᱷᱟᱹᱭ, ᱟᱢ ᱫᱚ ᱪᱤᱠᱟᱹᱛᱮᱢ ᱦᱮᱡ ᱮᱱᱟ ᱭᱟ ᱱᱩᱱᱟᱹᱜ ᱥᱟᱺᱜᱤᱧ? ᱟᱢ ᱯᱟᱸᱡᱟ ᱜᱮ ᱫᱟᱫᱩ ᱵᱷᱟᱹᱭ ᱤᱧ ᱦᱮᱡ ᱟᱠᱟᱱᱟ, ᱟᱢ ᱯᱟᱸᱡᱟ ᱜᱤᱧ ᱦᱮᱡ ᱟᱠᱟᱱᱟ᱾ ᱫᱟᱫᱩ ᱵᱷᱟᱹᱭ, ᱠᱟᱹᱴᱤᱡ ᱫᱟᱜ ᱟᱹᱜᱩᱣᱟᱹᱧ ᱢᱮ, ᱤᱱᱟᱹ ᱛᱟᱭᱚᱢ ᱥᱟᱱᱟᱢᱟᱜ ᱜᱤᱧ ᱞᱟᱹᱭ ᱟᱢᱟ᱾ ᱫᱟᱫᱩ ᱵᱷᱟᱹᱭ, ᱱᱚᱣᱟ ᱛᱟᱞᱟ ᱢᱟᱴᱷ ᱨᱮ ᱫᱟᱜ ᱨᱮᱭᱟᱜ ᱢᱮᱫᱦᱟ ᱜᱮ ᱵᱟᱝ ᱧᱮᱞᱚᱜ ᱠᱟᱱᱟ ᱫᱟᱫᱩ ᱵᱷᱟᱹᱭ᱾ ᱦᱟᱱᱮ ᱧᱮᱞᱚᱜ ᱠᱟᱱᱟ ᱟᱹᱰᱤ ᱥᱟᱺᱜᱤᱧ ᱨᱮ ᱜᱟᱰᱟ᱾ ᱚᱱᱟ ᱜᱟᱰᱟ ᱠᱷᱚᱱᱟᱜ ᱜᱮ ᱫᱟᱜ ᱤᱧ ᱟᱹᱜᱩᱣᱟᱢ ᱠᱟᱱᱟ ᱭᱟ ᱫᱟᱫᱩ ᱵᱷᱟᱹᱭ᱾ ᱟᱢ ᱫᱚ ᱱᱚᱣᱟ ᱫᱟᱨᱮ ᱵᱩᱴᱟᱹ ᱨᱮ ᱯᱷᱩᱠᱤᱨ ᱢᱩᱨᱢᱩ, ᱟᱢ ᱡᱟᱦᱟᱸ ᱨᱮᱜᱮᱢ ᱛᱟᱦᱮᱱᱟ, ᱟᱹᱰᱤ ᱩᱥᱟᱹᱨᱟ ᱤᱧ ᱴᱷᱮᱱᱮᱢ ᱦᱤᱡᱩᱜᱼᱟ᱾ ᱜᱤᱛᱤᱡ ᱡᱤᱨᱟᱹᱣ ᱦᱟᱛᱟᱲ ᱛᱟᱞᱟᱝ ᱢᱮ᱾ ᱤᱧ ᱱᱤᱛᱚᱜ ᱜᱮ ᱯᱷᱩᱠᱤᱨ ᱢᱩᱨᱢᱩ ᱥᱟᱶᱛᱮ ᱨᱚᱵᱤ ᱴᱩᱰᱩ, ᱟᱹᱵᱤᱱ ᱡᱟᱦᱟᱸ ᱨᱮᱜᱮ ᱵᱤᱱ ᱛᱟᱦᱮᱱᱟ, ᱟᱹᱰᱤ ᱩᱥᱟᱹᱨᱟ ᱥᱮᱫ ᱵᱤᱱ ᱦᱤᱡᱩᱜᱼᱟ᱾ ᱫᱟᱫᱩ ᱵᱷᱟᱹᱭ, ᱫᱟᱫᱩ ᱵᱷᱟᱹᱭ, ᱦᱟᱭ, ᱫᱟᱜ ᱤᱧ ᱟᱹᱜᱩ ᱟᱠᱟᱫ ᱢᱮᱭᱟ, ᱫᱟᱫᱩ ᱵᱷᱟᱹᱭ᱾ ᱫᱟᱫᱩ ᱵᱷᱟᱹᱭ, ᱫᱟᱜ ᱤᱧ ᱟᱹᱜᱩ ᱟᱠᱟᱫ ᱢᱮᱭᱟ, ᱦᱟᱭ, ᱧᱩᱭ ᱢᱮᱭᱟ, ᱫᱟᱫᱩ ᱵᱷᱟᱹᱭ᱾ ᱦᱮᱞᱳ᱾ ᱫᱟᱫᱩ ᱵᱷᱟᱹᱭ, ᱫᱟᱫᱩ ᱵᱷᱟᱹᱭ, ᱫᱟᱜ ᱧᱩᱭ ᱢᱮᱭᱟ, ᱫᱟᱫᱩ ᱵᱷᱟᱹᱭ᱾ ᱦᱮᱞᱳ, ᱫᱟᱫᱩ ᱵᱷᱟᱹᱭ, ᱟᱞᱚᱢ ᱦᱚᱦᱚᱭᱟ, ᱵᱟᱹᱧ ᱨᱚᱲᱟ, ᱵᱟᱹᱧ ᱞᱟᱸᱫᱟᱭᱟ᱾ ᱵᱟᱹᱧ ᱨᱚᱲᱟ, ᱵᱟᱹᱧ ᱞᱟᱸᱫᱟᱭᱟ᱾ ᱱᱚᱣᱟ ᱢᱚᱧᱪᱚᱯᱩᱨᱤ ᱨᱮ ᱵᱟᱹᱧ ᱨᱚᱲᱟ, ᱵᱟᱹᱧ ᱞᱟᱸᱫᱟᱭᱟ᱾ ᱱᱚᱣᱟ ᱢᱚᱧᱪᱚᱯᱩᱨᱤ ᱨᱮ᱾ ᱫᱟᱫᱩ ᱵᱷᱟᱹᱭ᱾ ᱫᱟᱫᱩ ᱵᱷᱟᱹᱭ, ᱟᱹᱰᱤ ᱦᱟᱨᱠᱮᱛ ᱥᱟᱥᱮᱛ ᱛᱮ ᱡᱤᱣᱤ ᱪᱟᱞᱟᱣ ᱠᱟᱱ ᱛᱟᱢᱟ ᱭᱟ ᱫᱟᱫᱩ ᱵᱷᱟᱹᱭ᱾ ᱟᱢ ᱫᱚ ᱦᱟᱱᱟᱯᱩᱨ ᱨᱮ ᱥᱩᱠ ᱨᱮ ᱛᱟᱦᱮᱸ ᱴᱷᱤᱠ ᱢᱮᱭᱟ᱾ ᱵᱟᱠᱟ, ᱱᱤᱛᱚᱜ ᱪᱮᱫ ᱤᱧ ᱪᱤᱠᱟᱹᱭᱟ? ᱦᱟᱱᱮ ᱧᱮᱞᱚᱜ ᱠᱟᱱ ᱜᱟᱰᱟ, ᱚᱱᱟ ᱜᱟᱰᱟ ᱫᱷᱟᱨᱮ ᱨᱮᱜᱮ ᱤᱧ ᱫᱟᱫᱩ ᱵᱷᱟᱹᱭ ᱫᱚᱧ ᱡᱟᱭᱜᱟᱭᱟ᱾ ᱫᱟᱫᱩ ᱵᱷᱟᱹᱭ᱾ ᱫᱟᱫᱩ ᱵᱷᱟᱹᱭ, ᱟᱢ ᱫᱚ ᱱᱚᱜᱼᱚᱭ ᱧᱮᱞᱟᱢᱟ, ᱵᱟᱹᱭ ᱵᱟᱹᱭ ᱛᱮ ᱚᱲᱟᱜ ᱜᱟᱰᱟ ᱥᱮᱫ ᱜᱮ ᱛᱟᱲᱟᱢ ᱡᱟᱣᱨᱟ ᱞᱮᱜᱮ᱾ ᱮ ᱥᱚᱦᱟᱜᱤ, ᱥᱚᱦᱟᱜᱤ, ᱫᱮᱞᱟ ᱥᱮ ᱱᱚᱛᱮ ᱦᱮᱡ ᱞᱮᱱ ᱢᱮ᱾ ᱪᱟᱞᱟᱜ ᱠᱟᱹᱱᱟᱹᱧ ᱜᱚ᱾ ᱦᱮᱡ ᱛᱮᱢ ᱵᱤᱞᱚᱢᱮᱱ ᱫᱚ? ᱠᱟᱹᱴᱤᱡ ᱤᱧ ᱵᱤᱞᱚᱢ ᱞᱮᱱ ᱜᱮᱭᱟ ᱜᱳ᱾ ᱠᱤᱥᱟᱹᱬ ᱡᱷᱚᱛᱚ ᱯᱚᱭᱥᱟ ᱵᱟᱭ ᱮᱢ ᱞᱮᱜᱼᱟ᱾ ᱠᱷᱚᱨᱪᱟ ᱪᱟᱞᱟᱣ ᱞᱮᱠᱟᱭ ᱮᱢ ᱠᱮᱜᱼᱟ, ᱚᱱᱟᱛᱮ ᱠᱟᱹᱴᱤᱡ ᱤᱧ ᱵᱤᱞᱚᱢ ᱜᱚᱫ ᱮᱱᱟ᱾ ᱛᱟᱦᱞᱮ ᱛᱮᱦᱮᱧ ᱫᱚ ᱠᱟᱹᱢᱤ ᱵᱟᱞᱟᱝ ᱪᱟᱞᱟᱜᱼᱟ? ᱪᱟᱞᱟᱜ ᱟᱞᱟᱝ ᱜᱳ, ᱛᱚᱵᱮ ᱟᱯᱮᱭᱟᱜ ᱚᱠᱛᱚ ᱫᱚ ᱟᱨ 10 ᱢᱤᱱᱤᱴ᱾ ᱮ ᱜᱳ, ᱫᱩᱥᱮ ᱤᱱᱟᱹ ᱛᱟᱭᱱᱚᱢ ᱟᱹᱜᱩᱧ ᱢᱮ᱾ ᱥᱟᱯᱲᱟᱣ ᱥᱟᱹᱛ ᱨᱮᱯᱮ ᱛᱟᱦᱮᱱᱟ᱾ ᱟᱪᱪᱷᱟᱧ ᱟᱹᱜᱩᱣᱟᱢ ᱠᱟᱱᱟ᱾ ᱠᱚᱧᱱᱟᱰᱩᱵᱟ ᱥᱟᱜᱮᱱ ᱥᱟᱠᱟᱢ ᱠᱞᱟᱵᱽ, ᱯᱩᱛᱷᱤ ᱧᱩᱛᱩᱢ ᱚᱠᱚᱭᱟᱜ ᱫᱤᱥᱩᱣᱟᱹ ᱴᱟᱢᱟᱠ ᱫᱤᱱ ᱜᱮ ᱰᱟᱵᱩᱝ ᱰᱟᱵᱩᱝ᱾ ᱚᱱᱚᱞᱤᱭᱟᱹ ᱢᱟᱹᱱ ᱢᱟᱱᱰᱤ ᱜᱚᱢᱠᱮ᱾ ᱚᱱᱟ ᱛᱟᱭᱱᱚᱢ ᱥᱟᱯᱲᱟᱣ ᱥᱟᱹᱛ ᱨᱮᱯᱮ ᱛᱟᱦᱮᱱᱟ ᱮᱴᱟᱜ ᱜᱮ ᱪᱷᱟᱠᱟᱪᱷᱟᱠ ᱠᱮᱧ ᱢᱮᱴᱮᱨ ᱜᱟᱭᱟᱱ ᱜᱟᱶᱛᱟ᱾ ᱯᱩᱛᱷᱤ ᱧᱩᱛᱩᱢ ᱵᱚᱰᱮ ᱠᱟᱱ ᱡᱟᱹᱛᱤ ᱥᱤᱵᱚᱲᱟᱜ ᱠᱟᱱ ᱥᱟᱶᱛᱟ᱾ ᱚᱱᱚᱞᱤᱭᱟᱹ ᱢᱟᱹᱱ ᱠᱮᱥᱤ ᱦᱮᱢᱵᱨᱚᱢ᱾ ᱫᱟᱠᱟ ᱮᱢᱟᱹᱧ ᱵᱤᱱ᱾ ᱦᱚᱞᱟ ᱢᱟᱫᱷᱮᱨ ᱠᱷᱚᱱᱟᱜ ᱪᱮᱫ ᱦᱚᱸ ᱵᱟᱹᱧ ᱡᱚᱢ ᱟᱠᱟᱫᱟ᱾ ᱪᱤ, ᱪᱤ, ᱚᱠᱟ ᱥᱮᱫ ᱠᱷᱚᱱᱟᱜ ᱠᱚᱠᱚᱭ ᱡᱩᱜᱤ ᱫᱚ ᱦᱮᱡ ᱜᱚᱫ ᱮᱱᱟᱭ? ᱱᱚᱰᱮ ᱫᱚ ᱟᱞᱚᱢ ᱦᱤᱡᱩᱜᱼᱟ, ᱱᱚᱰᱮ ᱫᱚ ᱠᱷᱚᱭ ᱢᱚᱭ ᱪᱮᱫ ᱦᱚᱸ ᱵᱟᱹᱱᱩᱜ ᱛᱟᱹᱞᱤᱧᱟ᱾ ᱮ ᱜᱳ, ᱠᱚᱠᱚᱭ ᱦᱚᱲ ᱫᱚ ᱚᱱᱠᱟ ᱫᱚ ᱵᱟᱝ ᱠᱚ ᱢᱮᱛᱟ ᱠᱚᱣᱟ᱾ ᱡᱟᱦᱟᱱ ᱛᱤᱱ ᱩᱰᱤᱡ ᱜᱮ ᱢᱮᱱᱟᱜ ᱠᱷᱟᱱ ᱫᱚ ᱮᱢ ᱱᱟᱯᱚᱲᱟᱭ ᱢᱮᱥᱮ᱾ ᱦᱮᱸ, ᱦᱮᱸ, ᱢᱮᱱᱟᱜ ᱵᱟᱠᱷᱟᱱ ᱫᱚ᱾ ᱚᱱᱮ ᱦᱚᱞᱟᱱᱟᱜ ᱫᱟᱜ ᱢᱟᱹᱰᱤ ᱢᱮᱱᱟᱜ ᱟᱠᱟᱫᱟ᱾ ᱦᱮᱸ, ᱦᱮᱸ, ᱚᱱᱟ ᱫᱚ ᱫᱟᱜ ᱢᱟᱹᱰᱤ ᱜᱮ ᱮᱢᱟᱹᱧ ᱵᱤᱱ᱾ ᱫᱚᱢᱮ ᱨᱮᱸᱜᱮᱡ ᱟᱠᱟᱫᱤᱧᱟ᱾ ᱯᱮᱲᱟ ᱟᱭᱳ, ᱢᱤᱫ ᱵᱟᱨ ᱴᱟᱠᱟ ᱢᱮᱱᱟᱜ ᱠᱷᱟᱱ ᱮᱢᱟᱹᱧ ᱵᱤᱱ᱾ ᱚᱱᱟ ᱦᱚᱨ ᱛᱮ ᱪᱟᱞᱟᱜ ᱚᱠᱛᱚ ᱠᱚᱨᱮ ᱡᱟᱦᱟᱱᱟᱜ ᱠᱤᱨᱤᱧ ᱠᱟᱛᱮᱧ ᱡᱚᱢᱟ᱾ ᱟᱭᱳ, ᱟᱭᱳ, ᱡᱚᱢ ᱵᱤ ᱦᱚᱪᱚ ᱠᱟᱛᱮ ᱫᱚ ᱱᱟ, ᱱᱤᱛᱚᱜ ᱫᱚ ᱴᱟᱠᱟ ᱯᱚᱭᱥᱟ ᱠᱚᱠᱚᱭ ᱠᱟᱱ ᱫᱚᱭ᱾ ᱢᱮᱱ, ᱢᱮᱱ, ᱟᱹᱞᱤᱧ ᱴᱷᱮᱱ ᱴᱟᱠᱟ ᱯᱚᱭᱥᱟ ᱫᱚ ᱵᱟᱹᱱᱩᱜ ᱟᱠᱟᱫᱟ᱾ ᱚᱱᱠᱟᱱ ᱠᱟᱛᱷᱟ ᱫᱚ ᱟᱞᱚᱵᱤᱱ ᱢᱮᱱᱟ᱾ ᱱᱤᱦᱟᱹᱛ ᱢᱤᱫ ᱵᱟᱨ ᱴᱟᱠᱟ ᱫᱚ ᱢᱮᱱᱟᱜ ᱜᱮ ᱛᱟᱵᱤᱱᱟ᱾ ᱮ ᱜᱳ, ᱢᱟᱥᱮ ᱧᱮᱞ ᱢᱮ, ᱟᱢ ᱴᱷᱮᱱ ᱢᱮᱱᱟᱜ ᱠᱷᱟᱱ ᱫᱚ ᱢᱤᱫ ᱵᱟᱨ ᱴᱟᱠᱟ, ᱚᱱᱟ ᱮᱢ ᱠᱟᱛᱮ ᱞᱟᱝ ᱠᱳᱞ ᱱᱟᱯᱚᱲ ᱠᱟᱭᱟ᱾ ᱮ ᱜᱳ, ᱦᱟᱸᱜ 2 ᱴᱟᱠᱟ ᱢᱮᱱᱟᱜ ᱟᱠᱟᱫ, ᱠᱷᱚᱨᱚᱪ ᱪᱟᱵᱟ ᱠᱟᱜ ᱟᱹᱧ ᱛᱚ, ᱱᱚᱣᱟ ᱜᱮ ᱮᱢ ᱠᱟᱛᱮ ᱵᱤᱫᱟᱹᱭ ᱠᱟᱭ ᱢᱟ, ᱦᱮᱸ᱾ ᱢᱟ᱾ ᱯᱚᱭᱥᱟ ᱞᱤᱧ ᱮᱢᱟᱢ ᱠᱟᱱᱟ, ᱟᱨ ᱛᱤᱥ ᱦᱚᱸ ᱱᱚᱣᱟ ᱚᱲᱟᱜ ᱫᱚ ᱟᱞᱚᱢ ᱦᱤᱡᱩᱜᱼᱟ᱾ ᱦᱮᱸ, ᱥᱟᱵ ᱢᱮ᱾ ᱥᱚᱦᱟᱜᱤ, ᱟᱢ ᱫᱚ ᱤᱧᱤᱡ ᱠᱟᱱᱟᱢ ᱥᱚᱦᱟᱜᱤ, ᱟᱢ ᱫᱚ ᱤᱧᱤᱡ ᱠᱟᱱᱟᱢ᱾ ᱢᱮᱱ ᱢᱮ, ᱟᱲᱟᱜ ᱠᱟᱹᱧ ᱢᱮ, ᱟᱢ ᱫᱚ ᱥᱚᱦᱟᱜᱤ ᱫᱚ ᱵᱟᱝ ᱠᱟᱱ ᱛᱟᱢ᱾ ᱟᱢ ᱫᱚ ᱤᱧᱤᱡ ᱠᱟᱱᱟᱢ᱾ ᱢᱮᱱ ᱢᱮ, ᱟᱲᱟᱜ ᱠᱟᱹᱧ ᱢᱮ, ᱤᱧ ᱥᱚᱦᱟᱜᱤ ᱫᱚ ᱵᱟᱝ ᱠᱟᱹᱱᱟᱹᱧ᱾ ᱵᱟᱝᱟ᱾ ᱮ ᱜᱟ, ᱟᱢ ᱱᱚᱰᱮ ᱥᱚᱦᱟᱜᱤᱢ ᱧᱮᱧᱟᱢ ᱟᱠᱟᱫ ᱛᱟᱢᱟ ᱵᱟᱝ? ᱦᱟᱯᱮ ᱞᱟᱝ ᱮᱢ ᱠᱟᱛᱟᱢ ᱠᱟᱱᱟ ᱛᱳᱨ ᱥᱚᱦᱟᱜᱤ᱾ ᱟᱢ ᱫᱚ ᱤᱧᱤᱡ ᱠᱟᱱ ᱜᱮᱭᱟ᱾ ᱮ ᱜᱳ, ᱱᱩᱭ ᱜᱮ ᱡᱤᱵᱚᱱ ᱫᱚ᱾ ᱟᱞᱚᱢ ᱵᱷᱟᱵᱤᱛᱚᱜᱼᱟ ᱥᱚᱦᱟᱜᱤ, ᱟᱞᱚᱢ ᱵᱷᱟᱵᱤᱛᱚᱜᱼᱟ᱾ ᱱᱩᱭ ᱫᱚ ᱟᱫᱚ ᱛᱤᱥ ᱦᱚᱸ ᱱᱚᱛᱮ ᱫᱚ ᱵᱟᱭ ᱦᱤᱡᱩᱜᱼᱟ᱾ ᱮ ᱜᱳ, ᱢᱟ ᱠᱟᱹᱢᱤ ᱪᱟᱞᱟᱣ ᱨᱮᱱᱟᱜ ᱴᱟᱭᱤᱢ ᱦᱩᱭᱱᱟ, ᱢᱟ ᱚᱱᱟ ᱠᱚ ᱵᱟᱠᱛᱚᱭ ᱢᱮ ᱟᱨ ᱪᱚᱞᱚ ᱞᱟᱝ᱾ ᱴᱷᱤᱠ ᱜᱮᱭᱟ᱾ ᱦᱚᱲᱢᱚ ᱠᱚᱦᱚᱸ ᱫᱚᱢᱮ ᱞᱟᱸᱜᱟ ᱜᱤᱧ ᱵᱩᱡᱷᱟᱹᱣᱮᱫ ᱛᱤᱧᱟ᱾ ᱟᱨ ᱱᱚᱛᱮ ᱥᱟᱹᱨᱫᱤ ᱥᱤᱛᱩᱝ ᱦᱚᱸ ᱟᱹᱰᱤ ᱡᱳᱨ ᱵᱩᱡᱷᱟᱹᱜ ᱠᱟᱱᱟ᱾ ᱦᱟᱯᱮ, ᱚᱱᱟ ᱫᱟᱨᱮ ᱵᱩᱴᱟᱹ ᱥᱮᱫ ᱨᱮᱜᱮ ᱠᱟᱹᱴᱤᱡ ᱤᱧ ᱫᱩᱲᱩᱵ ᱡᱤᱨᱟᱹᱣ ᱞᱮᱱ ᱜᱮ᱾ ᱢᱮᱫ ᱢᱟᱨᱥᱟᱞ ᱵᱟᱝᱛᱮ, ᱥᱤᱧ ᱢᱟᱨᱥᱟᱞ ᱧᱩᱛ ᱛᱮᱱᱟ, ᱥᱤᱧ ᱢᱟᱨᱥᱟᱞ ᱧᱩᱛ ᱛᱮᱱᱟ ᱜᱚ᱾ ᱛᱟᱲᱟᱢ ᱰᱟᱦᱟᱨ ᱛᱤᱧ ᱟᱫᱟᱭᱮᱱ᱾ ᱚᱠᱚᱭ ᱦᱚᱲ ᱱᱚᱰᱮ ᱵᱤᱱ ᱦᱮᱡ ᱟᱠᱟᱱᱟ? ᱤᱧ ᱦᱟᱲᱟᱢ ᱦᱚᱲ ᱱᱚᱣᱟ ᱫᱟᱨᱮ ᱵᱩᱴᱟᱹ ᱨᱮ ᱠᱟᱹᱴᱤᱡ ᱫᱩᱲᱩᱵ ᱡᱤᱨᱟᱹᱜ ᱠᱟᱱᱟ ᱟᱨ ᱟᱢ ᱫᱚᱢ ᱟᱫᱷᱲᱟᱧ ᱠᱟᱱᱟ᱾ ᱟᱢᱟᱜ ᱫᱚ ᱢᱮᱫ ᱫᱚ ᱢᱮᱱᱟᱜ ᱛᱟᱢᱟ ᱥᱮ ᱵᱟᱝᱟ? ᱵᱟᱹᱧ ᱧᱮᱧᱮᱞᱟ ᱯᱮᱲᱟ ᱵᱟᱵᱟ, ᱚᱱᱟᱛᱤᱧ ᱟᱫᱷᱲᱟᱣ ᱠᱮᱫ ᱢᱮᱭᱟ᱾ ᱡᱟᱦᱟᱱᱟᱜ ᱟᱞᱚᱢ ᱢᱚᱱᱮᱭᱟ᱾ ᱟᱪᱪᱷᱟ ᱯᱮᱲᱟ ᱵᱟᱹᱵᱩ, ᱟᱢ ᱢᱟ ᱢᱮᱫ ᱢᱟᱨᱥᱟᱞ ᱛᱮᱢ ᱠᱷᱟᱴᱚ ᱜᱮᱭᱟ, ᱟᱨ ᱱᱚᱣᱟ ᱥᱟᱹᱨᱫᱤ ᱥᱤᱛᱩᱝ ᱚᱠᱟᱢ ᱪᱟᱞᱟᱜᱼᱟ? ᱤᱧ ᱱᱤᱛᱚᱜ ᱤᱧ ᱚᱠᱟᱧ ᱪᱟᱞᱟᱜᱼᱟ ᱵᱮᱲᱟ ᱵᱟᱵᱟ? ᱤᱧ ᱦᱚᱸ ᱵᱟᱹᱧ ᱵᱟᱲᱟᱭᱟ ᱚᱠᱟᱧ ᱪᱟᱞᱟᱜᱼᱟ᱾ ᱟᱪᱪᱷᱟ ᱯᱮᱲᱟ ᱵᱟᱹᱵᱩ, ᱟᱢᱨᱮᱱ ᱫᱚ ᱠᱤ ᱚᱠᱚᱭ ᱦᱚᱸ ᱚᱲᱟᱜ ᱨᱮ ᱵᱟᱹᱱᱩᱜ ᱠᱚᱣᱟ? ᱥᱟᱱᱟᱢ ᱠᱚᱜᱮ ᱠᱚ ᱛᱟᱦᱮᱸ ᱠᱟᱱ ᱛᱤᱧᱟ ᱯᱮᱲᱟ ᱵᱟᱵᱟ, ᱥᱟᱱᱟᱢ ᱠᱚᱜᱮ ᱠᱚ ᱛᱟᱦᱮᱸ ᱠᱟᱱ ᱛᱤᱧᱟ᱾ ᱤᱧᱟᱜ ᱢᱤᱫᱴᱟᱝ ᱥᱩᱞᱩᱠ ᱥᱚᱝᱥᱟᱨ ᱛᱟᱦᱮᱸ ᱠᱟᱱᱟ, ᱢᱮᱱᱠᱷᱟᱱ ᱚᱱᱟ ᱥᱩᱞᱩᱠ ᱥᱚᱝᱥᱟᱨ ᱨᱮᱱᱟᱜ ᱢᱤᱢᱤᱫ ᱜᱚᱴᱟᱝ ᱦᱚᱲᱟᱜ ᱡᱤᱭᱚᱱ ᱞᱟᱹᱣᱠᱟᱹ ᱵᱚᱦᱮᱞ ᱞᱮᱱᱟ ᱚᱱᱟ ᱫᱩᱠ ᱫᱚᱨᱭᱟ ᱛᱟᱞᱟᱛᱮ᱾ ᱤᱱᱟᱹ ᱛᱟᱭᱚᱢ? ᱤᱱᱟᱹ ᱛᱟᱭᱱᱚᱢ ᱩᱱᱤ ᱥᱟᱫᱮᱨ ᱠᱤᱨᱚᱱ ᱵᱮᱴᱟ ᱟᱡᱤᱡ ᱫᱟᱫᱩ ᱵᱟᱹᱭ ᱵᱟᱭ ᱧᱟᱢ ᱞᱮᱫᱮ ᱛᱮ ᱨᱟᱜ ᱨᱟᱜ ᱛᱮ ᱟᱡᱤᱡ ᱫᱟᱫᱩ ᱵᱟᱹᱭ ᱯᱟᱸᱡᱟᱭ ᱩᱰᱩᱠ ᱟᱠᱟᱱᱟ᱾ ᱱᱤᱛᱚᱜ ᱤᱧ ᱩᱱᱠᱤᱱ ᱜᱤᱧ ᱯᱟᱱᱛᱮ ᱵᱟᱲᱟᱭᱮᱫ ᱠᱤᱱᱟ᱾ ᱞᱟᱹᱭ ᱠᱮᱭᱟᱢ ᱯᱮᱲᱟ ᱵᱟᱵᱟ, ᱩᱱᱠᱤᱱ ᱱᱤᱛᱚᱜ ᱛᱤᱱᱟᱹᱜ ᱥᱟᱺᱜᱤᱧ ᱠᱤᱱ ᱪᱟᱞᱟᱣ ᱟᱠᱟᱱᱟ? ᱦᱚᱸ, ᱞᱟᱹᱭᱟᱢᱟᱹᱧ ᱯᱮᱲᱟ ᱵᱟᱹᱵᱩ, ᱞᱟᱹᱭᱟᱢᱟᱹᱧ᱾ ᱛᱚᱵᱮ ᱟᱢᱟᱜ ᱧᱩᱛᱩᱢ ᱟᱨ ᱟᱢ ᱵᱟᱵᱟᱜ ᱧᱩᱛᱩᱢ ᱟᱨ ᱟᱯᱮ ᱚᱱᱟ ᱟᱛᱳ ᱧᱩᱛᱩᱢ ᱞᱟᱹᱭ ᱫᱟᱲᱮᱭᱟᱜ ᱠᱷᱟᱱ ᱜᱮ ᱦᱚᱭᱛᱳᱧ ᱞᱟᱹᱭ ᱫᱟᱲᱮᱭᱟᱢᱟ ᱩᱱᱠᱤᱱ ᱛᱤᱱᱟᱹᱜ ᱥᱟᱺᱜᱤᱧ ᱠᱤᱱ ᱪᱟᱞᱟᱣ ᱠᱟᱱᱟ ᱢᱮᱱᱛᱮ᱾ ᱤᱧᱟᱜ ᱧᱩᱛᱩᱢ ᱫᱚ ᱡᱤᱵᱚᱱ ᱢᱩᱨᱢᱩ ᱟᱨ ᱤᱧ ᱵᱟᱵᱟᱜ ᱧᱩᱛᱩᱢ ᱨᱟᱢᱩ ᱢᱩᱨᱢᱩ᱾ ᱟᱛᱳ ᱛᱟᱞᱮ ᱫᱚ ᱦᱟᱱᱟ ᱥᱤᱞᱫᱟᱹ ᱢᱩᱞᱩᱠ ᱨᱮ ᱢᱮᱱᱟᱜ ᱟᱠᱟᱫ ᱠᱷᱮᱨᱣᱟᱞᱰᱤ᱾ ᱯᱮᱲᱟ ᱵᱟᱹᱵᱩ, ᱯᱮᱲᱟ ᱵᱟᱹᱵᱩ, ᱟᱢ ᱡᱟᱦᱟᱸᱭᱮᱢ ᱯᱟᱱᱛᱮᱭᱮ ᱠᱟᱱᱟ, ᱩᱱᱤ ᱫᱚ ᱟᱢᱟᱜ ᱢᱮᱫ ᱥᱟᱢᱟᱝ ᱨᱮᱜᱮ ᱤᱧ ᱜᱮ ᱟᱢ ᱵᱟᱵᱟ ᱫᱚ᱾ ᱵᱟᱵᱟ! ᱤᱧ ᱫᱚ ᱟᱹᱰᱤ ᱢᱟᱨᱟᱝ ᱤᱧ ᱠᱚᱭ ᱠᱟᱫᱟ ᱵᱟᱵᱟ, ᱤᱧ ᱫᱚ ᱟᱹᱰᱤ ᱢᱟᱨᱟᱝ ᱤᱧ ᱠᱚᱭ ᱠᱟᱫᱟ᱾ ᱤᱧ ᱠᱷᱟᱹᱛᱤᱨ ᱛᱮᱜᱮ ᱚᱱᱟ ᱡᱤᱭᱚᱱ ᱞᱟᱹᱣᱠᱟᱹ ᱵᱚᱦᱮᱞ ᱮᱱᱟ ᱫᱩᱠ ᱫᱚᱨᱭᱟ ᱛᱟᱞᱟᱛᱮ᱾ ᱟᱢ ᱠᱷᱟᱹᱛᱤᱨ ᱛᱮᱫᱚ ᱵᱟᱝᱟ ᱭᱟ ᱵᱮᱴᱟ, ᱟᱢ ᱠᱷᱟᱹᱛᱤᱨ ᱛᱮᱫᱚ ᱵᱟᱝᱟ᱾ ᱩᱱᱤ ᱫᱚ ᱟᱨ ᱢᱤᱫ ᱦᱚᱲ ᱠᱟᱱᱟᱭ ᱭᱟ ᱵᱮᱴᱟ, ᱟᱨ ᱢᱤᱫ ᱦᱚᱲ ᱠᱟᱱᱟᱭ᱾ ᱧᱮᱞᱟᱢ, ᱢᱤᱫ ᱫᱤᱱ ᱵᱟᱝ ᱢᱤᱫ ᱫᱤᱱ ᱦᱤᱞᱳᱜ ᱟᱞᱟᱝ ᱞᱮᱠᱟᱜᱮ ᱫᱟᱞᱟ ᱴᱟᱺᱰᱤ ᱨᱮ ᱦᱟᱞᱮ ᱰᱟᱞᱮᱭᱟ᱾ ᱪᱮᱫᱟᱜ ᱥᱮ ᱚᱱᱟ ᱫᱚ ᱥᱤᱨᱡᱚᱱᱤᱭᱟᱹ ᱞᱤᱠᱷᱚᱱᱤᱭᱟᱹ ᱵᱮᱴᱟ, ᱥᱤᱨᱡᱚᱱᱤᱭᱟᱹ ᱞᱤᱠᱷᱚᱱ ᱚᱦᱚᱜᱮᱭ ᱵᱩᱡᱷᱟᱹᱣ ᱠᱮᱭᱟ᱾ ᱟᱪᱪᱷᱟ ᱵᱟᱵᱟ, ᱤᱧ ᱠᱤᱨᱚᱱ ᱵᱮᱴᱟ ᱫᱚ ᱵᱟᱹᱧ ᱟᱹᱭᱠᱟᱹᱣᱮ ᱠᱟᱱ ᱫᱚ᱾ ᱵᱮᱴᱟ ᱡᱤᱵᱚᱱ, ᱟᱢᱤᱡ ᱠᱤᱨᱚᱱ ᱵᱮᱴᱟ ᱫᱚᱭᱳ, ᱟᱢᱤᱡ ᱩᱱᱤ ᱦᱩᱰᱤᱧ ᱦᱩᱰᱤᱧ ᱥᱚᱱᱟ ᱛᱮ ᱛᱚᱞ, ᱨᱩᱯᱟᱹ ᱛᱮ ᱛᱚᱞ ᱵᱮᱴᱟ ᱛᱟᱢ ᱫᱚᱭ ᱡᱟᱹᱯᱤᱫ ᱡᱚᱝ ᱠᱟᱱᱟᱭᱟ᱾ ᱪᱮᱫ? ᱡᱟᱹᱯᱤᱫ ᱡᱚᱝ ᱠᱟᱱᱟᱭ? ᱦᱳᱭ ᱵᱮᱴᱟ, ᱩᱱᱤ ᱫᱚ ᱫᱚᱢᱮᱭ ᱞᱟᱸᱜᱟ ᱠᱟᱱᱟᱭᱟ᱾ ᱡᱟᱦᱟᱸ ᱛᱤᱱᱟᱹᱜ ᱦᱚᱦᱚ ᱠᱟᱛᱮ ᱨᱮᱦᱚᱸ ᱵᱟᱭ ᱮᱵᱷᱮᱱᱚᱜᱼᱟ᱾ ᱦᱟᱱᱮ ᱧᱮᱞᱚᱜ ᱠᱟᱱ ᱜᱟᱰᱟ, ᱚᱱᱟ ᱜᱟᱰᱟ ᱫᱷᱟᱨᱮ ᱨᱮᱜᱮ ᱩᱱᱤ ᱦᱚᱸ ᱛᱚᱵᱟᱜᱟ ᱟᱢ ᱵᱟᱵᱟ᱾ ᱚᱱᱟ ᱵᱟᱨᱭᱟ ᱛᱤ ᱛᱮ ᱡᱟᱭᱜᱟ ᱵᱮᱱᱟᱣ ᱠᱟᱛᱮ, ᱚᱱᱟ ᱡᱟᱭᱜᱟ ᱫᱷᱟᱨᱮ ᱨᱮᱜᱮ ᱜᱤᱛᱤᱡ ᱦᱚᱴᱚ ᱠᱟᱫᱮᱭᱟ ᱵᱮᱴᱟ, ᱜᱤᱛᱤᱡ ᱦᱚᱴᱚ ᱠᱟᱫᱮᱭᱟ᱾ ᱱᱚᱣᱟ ᱫᱚ ᱩᱱᱤ ᱫᱚ ᱪᱮᱫ ᱟᱸᱡᱚᱢᱤᱧ ᱠᱟᱱᱟ ᱵᱟᱵᱟ? ᱴᱷᱤᱠ ᱠᱟᱛᱷᱟ ᱜᱤᱧ ᱟᱸᱡᱚᱢᱟᱢ ᱠᱟᱱᱟ ᱵᱮᱴᱟ, ᱴᱷᱤᱠ ᱠᱟᱛᱷᱟ ᱜᱤᱧ ᱟᱸᱡᱚᱢᱟᱢ ᱠᱟᱱᱟ᱾ ᱟᱢᱤᱡ ᱩᱱᱤ ᱥᱚᱱᱮᱨ ᱵᱮᱴᱟ ᱛᱟᱢ ᱫᱚᱭ ᱵᱚᱸᱜᱟ ᱛᱟᱞᱟ ᱟᱠᱟᱱᱟᱭᱟ᱾ ᱵᱟᱝᱟ! ᱱᱚᱣᱟ ᱫᱚ ᱪᱮᱫ ᱠᱟᱛᱷᱟᱢ ᱟᱸᱡᱚᱢ ᱟᱹᱫᱤᱧᱟ ᱵᱟᱵᱟ? ᱱᱚᱣᱟ ᱠᱟᱛᱷᱟ ᱟᱸᱡᱚᱢ ᱠᱟᱛᱮ ᱡᱤᱣᱤ ᱠᱚ ᱚᱠᱟ ᱞᱮᱠᱟ ᱪᱚᱧ ᱵᱩᱡᱷᱟᱹᱣ ᱮᱫᱟ ᱵᱟᱵᱟ᱾ ᱥᱟᱵᱤᱧ ᱢᱮ ᱵᱟᱵᱟ, ᱥᱟᱵᱤᱧ ᱢᱮ᱾ ᱵᱮᱴᱟ, ᱪᱷᱚᱴᱯᱚᱴ ᱵᱩᱡᱷᱟᱹᱣ ᱮᱫᱟ ᱵᱮᱴᱟ᱾ ᱵᱟᱵᱟ᱾ ᱥᱟᱵᱤᱧ ᱢᱮ ᱵᱟᱵᱟ᱾ ᱚᱠᱟ ᱞᱮᱠᱟ ᱵᱩᱡᱷᱟᱹᱣ ᱫᱟᱭᱟ ᱵᱮᱴᱟ? ᱵᱮᱴᱟ, ᱟᱢ ᱫᱚ ᱪᱤᱠᱟᱹᱭᱮᱱᱟ ᱵᱮᱴᱟ? ᱞᱮᱸᱜᱮ ᱥᱚᱝᱥᱟᱨ ᱛᱟᱞᱟ ᱨᱮᱸᱜᱮ᱾ ᱨᱮᱸᱜᱮᱡ ᱨᱟᱵᱟᱝ ᱩᱠ ᱡᱟᱞᱟ᱾ ᱡᱤᱭᱚᱱ ᱞᱟᱹᱣᱠᱟᱹ ᱵᱚᱦᱮᱞᱮᱱᱟ᱾ ᱟᱢ ᱫᱚ ᱵᱟᱹᱜᱤᱭᱟᱫᱤᱧᱟ ᱵᱮᱴᱟ, ᱟᱢ ᱫᱚ ᱵᱟᱹᱜᱤᱭᱟᱫᱤᱧᱟ᱾ ᱡᱤᱭᱚᱱ ᱞᱟᱹᱣᱠᱟᱹ ᱵᱚᱦᱮᱞᱮᱱᱟ ᱫᱩᱠ ᱫᱚᱨᱭᱟ ᱛᱟᱞᱟᱛᱮ᱾ ᱦᱟᱭ ᱨᱮ ᱥᱤᱨᱡᱚᱱᱤᱭᱟᱹ, ᱟᱢ ᱫᱚ ᱢᱤᱫ ᱢᱤᱫ ᱛᱮ ᱥᱟᱱᱟᱢᱮᱢ ᱨᱟᱪᱟ ᱪᱟᱲᱟᱣ ᱤᱫᱤ ᱠᱚ ᱛᱤᱧᱟ᱾ ᱦᱮᱞᱳ, ᱪᱤᱠ᱾ ᱢᱟ ᱮᱱᱠᱷᱟᱱ ᱟᱯᱮᱭᱟᱜ ᱚᱠᱛᱚ ᱫᱚ ᱪᱟᱵᱟ ᱟᱠᱟᱱᱟ᱾ ᱵᱟᱹᱭ ᱵᱟᱹᱭ ᱛᱮᱯᱮ ᱩᱰᱩᱠᱚᱜ ᱛᱟᱵᱚᱱᱟ᱾ ᱚᱵᱚᱨ ᱤᱫᱤ ᱠᱟᱛᱮ ᱚᱱᱟ ᱜᱟᱰᱟ ᱫᱷᱟᱨᱮ ᱨᱮᱜᱮ ᱡᱟᱭᱜᱟᱧ ᱵᱮᱱᱟᱣᱟᱭᱟ᱾ ᱱᱤᱭᱟᱹ ᱛᱟᱭᱱᱚᱢ ᱥᱟᱯᱲᱟᱣ ᱥᱟᱹᱛ ᱨᱮᱯᱮ ᱛᱟᱦᱮᱱᱟ ᱠᱚᱧᱱᱟ ᱰᱩᱵᱟᱹ ᱥᱟᱜᱮᱱ ᱥᱟᱠᱟᱢ ᱠᱞᱟᱵᱽ, ᱯᱩᱛᱷᱤ ᱧᱩᱛᱩᱢ ᱚᱠᱚᱭᱟᱜ ᱫᱤᱥᱩᱣᱟᱹ ᱴᱟᱢᱟᱠ ᱫᱤᱱ ᱜᱮ ᱰᱟᱵᱩᱝ ᱰᱟᱵᱩᱝ᱾ ᱚᱱᱚᱞᱤᱭᱟᱹ ᱢᱟᱹᱱ ᱢᱟᱱᱰᱤ ᱜᱚᱢᱠᱮ ᱩᱫᱩᱜ ᱥᱚᱫᱚᱨ ᱟᱵᱚᱱ ᱠᱟᱱᱟ ᱠᱚᱧᱱᱟ ᱰᱩᱵᱟᱹ ᱥᱟᱜᱮᱱ ᱥᱟᱠᱟᱢ ᱠᱞᱟᱵᱽ, ᱯᱩᱛᱷᱤ ᱧᱩᱛᱩᱢ ᱚᱠᱚᱭᱟᱜ ᱫᱤᱥᱩᱣᱟᱹ ᱴᱟᱢᱟᱠ ᱫᱤᱱ ᱜᱮ ᱰᱟᱵᱩᱝ ᱰᱟᱵᱩᱝ᱾ ᱦᱟᱯᱮ ᱥᱚᱦᱟᱜᱤᱧ ᱦᱚᱦᱚᱣᱟᱭ ᱜᱮ᱾ ᱟᱨ ᱤᱧᱟᱹᱜ ᱚᱱᱟ ᱯᱮᱞᱮ ᱨᱮᱱᱟᱜ ᱠᱟᱛᱷᱟᱧ ᱞᱟᱹᱭ ᱟᱭᱟ, ᱦᱮᱸ? ᱮ ᱥᱚᱦᱟᱜᱤ, ᱥᱚᱦᱟᱜᱤ, ᱫᱮᱞᱟ ᱥᱮ ᱱᱚᱛᱮ ᱦᱮᱡ ᱞᱮᱱ ᱢᱮ᱾ ᱪᱮᱫ ᱠᱟᱛᱷᱟᱢ ᱦᱚᱦᱚ ᱠᱟᱣᱫᱤᱧᱟ ᱜᱚ? ᱵᱟᱲᱟᱭᱟᱢ, ᱫᱤᱥᱚᱢ ᱠᱷᱚᱱᱟᱜ ᱟᱭᱳ ᱟᱨ ᱵᱟᱵᱟ ᱪᱤᱴᱷᱤ ᱥᱟᱠᱟᱢ ᱠᱤᱱ ᱠᱩᱞ ᱟᱠᱟᱫᱼᱟ᱾ ᱪᱤᱴᱷᱤ ᱥᱟᱠᱟᱢ ᱨᱮ ᱪᱮᱫ ᱠᱤᱱ ᱚᱞ ᱟᱠᱟᱫᱟ? ᱠᱟᱹᱴᱤᱡ ᱯᱟᱲᱦᱟᱣ ᱟᱸᱡᱚᱢᱟᱹᱧ ᱢᱮᱥᱮ᱾ ᱪᱤᱴᱷᱤ ᱥᱟᱠᱟᱢ ᱨᱮᱠᱤᱱ ᱚᱞ ᱟᱠᱟᱫᱼᱟ, ᱵᱮᱴᱟ ᱡᱤᱵᱚᱱ, ᱡᱟᱦᱟᱸ ᱨᱮᱜᱮᱢ ᱛᱟᱦᱮᱱ, ᱟᱹᱰᱤ ᱩᱥᱟᱹᱨᱟᱢ ᱦᱤᱡᱩᱜᱼᱟ᱾ ᱟᱢ ᱞᱟᱹᱜᱤᱫ ᱛᱮ ᱵᱟᱹᱦᱩ ᱞᱤᱧ ᱧᱟᱢ ᱟᱠᱟᱫᱮᱭᱟ ᱟᱨ ᱵᱟᱹᱦᱩ ᱚᱲᱟᱜ ᱠᱷᱚᱱᱟᱜ ᱛᱩᱢᱫᱟᱜ ᱴᱟᱢᱟᱠ ᱠᱚ ᱮᱢᱟᱢᱟ᱾ ᱚᱱᱟ ᱛᱮᱞᱤᱧ ᱢᱮᱛᱟᱢ ᱠᱟᱱᱟ, ᱡᱚᱛᱚ ᱩᱥᱟᱹᱨᱟᱢ ᱦᱤᱡᱩᱜᱼᱟ, ᱟᱹᱰᱤ ᱞᱚᱜᱚᱱ ᱛᱮᱢ ᱥᱮᱴᱮᱨᱚᱜᱼᱟ᱾ ᱤᱛᱤ ᱟᱹᱞᱤᱧ ᱜᱮ ᱟᱭᱳ ᱟᱨ ᱵᱟᱵᱟ᱾ ᱵᱟᱝᱟ ᱜᱳ, ᱟᱞᱚᱢ ᱵᱟᱹᱜᱤ ᱦᱚᱴᱚᱣᱟᱹᱧᱟ᱾ ᱤᱧ ᱦᱚᱸ ᱟᱢ ᱥᱟᱶᱛᱮ ᱤᱫᱤ ᱛᱟᱨᱟ ᱠᱟᱹᱧ ᱢᱮ᱾ ᱟᱢ ᱠᱷᱟᱹᱛᱤᱨ᱾ ᱥᱚᱦᱟᱜᱤ, ᱢᱤᱫ ᱡᱟᱸᱜᱟ ᱦᱚᱸ ᱟᱞᱚᱢ ᱞᱟᱦᱟᱭᱟ᱾ ᱤᱧ ᱥᱟᱶᱛᱮ ᱦᱤᱡᱩᱜ ᱞᱟᱦᱟ ᱵᱟᱢ ᱫᱤᱥᱟᱹ ᱞᱮᱜᱼᱟ? ᱩᱱ ᱚᱠᱟ ᱡᱟᱦᱟᱨ ᱛᱮ ᱡᱟᱸᱜᱟ ᱯᱟᱹᱲᱤᱢ ᱯᱟᱨᱚᱢᱮᱜᱼᱟ? ᱵᱟᱲᱟᱭᱟᱹᱧ ᱥᱚᱦᱟᱜᱤ, ᱚᱱᱟ ᱢᱤᱫᱴᱟᱝ ᱛᱷᱟᱱ ᱨᱮ ᱵᱚᱸᱜᱟ ᱥᱟᱨᱮᱡ ᱵᱟᱦᱟ ᱫᱚ ᱫᱚᱲᱦᱟ ᱛᱷᱟᱱ ᱨᱮ ᱵᱚᱸᱜᱟ ᱠᱟᱛᱮ ᱵᱚᱸᱜᱟ ᱫᱚ ᱚᱦᱚᱢ ᱥᱮᱵᱟ ᱠᱮᱠᱚᱣᱟ᱾ ᱚᱱᱟᱛᱤᱧ ᱢᱮᱛᱟᱢ ᱠᱟᱱᱟ ᱥᱚᱦᱟᱜᱤ, ᱤᱧ ᱫᱚ ᱪᱟᱞᱟᱣ ᱦᱚᱪᱚᱧ ᱢᱮ᱾ ᱟᱨ ᱟᱢ ᱟᱛᱮ ᱚᱱᱟ ᱩᱴᱩᱞ ᱰᱩᱵᱩᱞᱚᱜ ᱠᱟᱱ ᱡᱤᱭᱚᱱ ᱱᱟᱹᱣᱠᱟᱹ ᱫᱚ ᱚᱦᱚᱧ ᱵᱚᱦᱮᱞ ᱠᱮᱛᱤᱧᱟ ᱚᱱᱟ ᱛᱟᱞᱟ ᱫᱚᱨᱭᱟ ᱨᱮ, ᱦᱮᱸ? ᱢᱮᱱ ᱥᱚᱦᱟᱜᱤ, ᱚᱦᱚ ᱠᱤᱭᱟᱹᱧ᱾ ᱱᱚᱣᱟ ᱫᱷᱟᱹᱨᱛᱤ ᱨᱮ ᱟᱢ ᱥᱩᱢᱩᱝ ᱫᱚ ᱪᱮᱫᱟᱜ? ᱟᱢ ᱞᱮᱠᱟᱱ ᱟᱭᱢᱟ ᱥᱚᱦᱟᱜᱤ, ᱡᱟᱦᱟᱸᱭ ᱠᱚ ᱩᱱᱠᱩ ᱪᱷᱟᱛᱟ ᱫᱟᱨᱮ ᱫᱟᱹᱲ ᱠᱟᱛᱮ ᱠᱚ ᱪᱷᱤᱞᱠᱟᱹᱣ ᱩᱰᱩᱠ ᱠᱟᱱᱟ, ᱩᱱᱠᱩ ᱠᱚᱣᱟᱜ ᱫᱚᱥᱟ ᱫᱚ ᱱᱚᱝᱠᱟ ᱜᱮ ᱦᱩᱭᱩᱜ ᱠᱟᱱ ᱛᱟᱠᱚᱣᱟ, ᱡᱟᱭᱡᱩᱜᱽ ᱨᱮ ᱦᱩᱭᱩᱜ ᱠᱟᱱ ᱛᱟᱠᱚᱣᱟ᱾ ᱟᱫᱷᱟ ᱫᱤᱱ ᱨᱮᱜᱮ ᱚᱱᱟ ᱡᱤᱭᱚᱱ ᱱᱟᱹᱣᱠᱟᱹ ᱵᱚᱦᱮᱞᱚᱜ ᱠᱟᱱ ᱛᱟᱠᱚᱣᱟ᱾ ᱦᱮᱸ᱾ ᱵᱟᱭ ᱥᱚᱦᱟᱜᱤ, ᱵᱟᱭ᱾ ᱟᱢ ᱞᱟᱹᱜᱤᱫ ᱤᱧ ᱫᱚᱦᱚ ᱦᱚᱴᱚ ᱢᱮᱭᱟ ᱱᱩᱭ ᱡᱩᱜᱽ ᱨᱤᱱᱤᱡ ᱡᱩᱨᱤ ᱜᱟᱛᱮ ᱢᱤᱴᱷᱟ ᱵᱤᱥ᱾ ᱢᱟ ᱥᱚᱦᱟᱜᱤ, ᱵᱟᱭ᱾ ᱥᱮᱸᱜᱮᱞ ᱥᱤᱧ, ᱵᱟᱹᱜᱤ ᱦᱚᱴᱚ ᱟᱹᱫᱤᱧ ᱜᱮ ᱥᱮᱸᱜᱮᱞ ᱥᱤᱧ᱾ ᱥᱮᱸᱜᱮᱞ ᱥᱤᱧ, ᱵᱟᱹᱧ ᱵᱟᱲᱟᱭ ᱞᱮᱫ ᱛᱟᱦᱮᱸᱜᱼᱟ ᱟᱢ ᱱᱩᱱᱟᱹᱜ ᱮᱢ ᱱᱚᱝᱠᱟᱱᱟ᱾ ᱤᱧ ᱫᱚ ᱛᱟᱞᱟ ᱴᱟᱺᱰᱤ ᱨᱮ ᱵᱟᱹᱜᱤ ᱦᱚᱴᱚ ᱠᱟᱛᱮ ᱟᱢ ᱫᱚ ᱟᱯᱮ ᱫᱤᱥᱚᱢᱮᱢ ᱪᱟᱞᱟᱣᱱᱟ᱾ ᱥᱟᱹᱨᱤᱜᱮ ᱤᱧ ᱫᱚ ᱟᱹᱰᱤ ᱯᱟᱯᱤᱧ ᱠᱟᱹᱢᱤ ᱠᱟᱫᱟ᱾ ᱫᱤᱥᱚᱢ ᱨᱮᱦᱚᱸ ᱤᱠᱟᱹ ᱵᱟᱹᱧ ᱧᱟᱢᱟ᱾ ᱥᱟᱱᱟᱢ ᱫᱤᱥᱚᱢ ᱨᱮᱱ ᱢᱟᱹᱭ ᱫᱟᱹᱭ ᱛᱟᱠᱚ, ᱢᱮᱛᱟ ᱯᱮ ᱠᱟᱹᱱᱟᱹᱧ, ᱱᱚᱝᱠᱟ ᱫᱚ ᱟᱯᱮᱨᱮᱱ ᱡᱟᱶᱟᱭ ᱛᱟᱦᱮᱱ ᱛᱩᱞᱩᱡ ᱫᱚ ᱦᱚᱲ ᱪᱮᱛᱟᱱ ᱴᱷᱮᱱ ᱫᱚ ᱟᱞᱚᱯᱮ ᱡᱟᱶᱟᱭ ᱩᱪᱟᱹᱲᱚᱜᱼᱟ, ᱵᱟᱝᱠᱷᱟᱱ ᱱᱚᱣᱟ ᱡᱤᱭᱚᱱ ᱱᱟᱹᱣᱠᱟᱹ ᱵᱚᱦᱮᱞᱚᱜ ᱛᱟᱯᱮᱭᱟ ᱫᱩᱠ ᱫᱚᱨᱭᱟ ᱛᱟᱞᱟᱛᱮ, ᱫᱩᱠ ᱫᱚᱨᱭᱟ ᱛᱟᱞᱟᱛᱮ᱾ ᱵᱟᱝᱟ, ᱱᱚᱜᱼᱚᱭ ᱢᱤᱫᱴᱮᱱ ᱜᱮ ᱡᱩᱨᱤ ᱛᱤᱧ, ᱱᱩᱭ ᱡᱩᱨᱤ ᱟᱛᱮ ᱜᱮ ᱱᱚᱣᱟ ᱡᱤᱭᱚᱱ ᱱᱟᱹᱣᱠᱟᱹ ᱫᱚᱧ ᱞᱟᱜᱟᱭᱟ ᱫᱩᱠ ᱫᱚᱨᱭᱟ ᱛᱟᱞᱟᱛᱮ᱾ ᱢᱮᱫ ᱠᱚ ᱟᱹᱪᱩᱨᱚᱜ ᱠᱟᱱ ᱛᱤᱧᱟ, ᱜᱚᱴᱟ ᱧᱩᱛ ᱜᱤᱧ ᱧᱮᱧᱟᱢ ᱮᱫᱟ᱾ ᱟᱫᱚ ᱵᱟᱹᱧ ᱵᱟᱧᱪᱟᱜᱼᱟ᱾